ᱱᱚᱣᱟ ᱫᱤᱱᱟᱡᱽᱯᱩᱨ ᱰᱤᱥᱴᱨᱤᱠᱴ, ᱱᱚᱣᱜᱟ ᱰᱤᱥᱴᱨᱤᱠᱴ, ᱛᱟᱨᱯᱚᱨᱮ ᱦᱩᱭᱩᱜ ᱠᱟᱱᱟ ᱪᱟᱸᱯᱟᱭᱱᱚᱵᱟᱵᱜᱚᱸᱡᱽ, ᱨᱟᱡᱽᱥᱟᱦᱤ, ᱱᱤᱭᱟᱹ ᱠᱚᱭᱮᱠᱴᱤ ᱰᱤᱥᱴᱨᱤᱠᱴ ᱨᱮᱫᱚ ᱟᱵᱚ ᱥᱟᱱᱛᱟᱲ ᱦᱚᱲ ᱟᱨ ᱟᱹᱫᱤᱵᱟᱹᱥᱤ ᱠᱚ ᱪᱮᱛᱟᱱ ᱨᱮᱦᱚᱸ ᱱᱚᱝᱠᱟᱱᱟᱜ ᱜᱷᱚᱴᱚᱱᱟ ᱜᱷᱚᱴᱟᱣ ᱠᱟᱱᱟ ᱡᱮ ᱚᱲᱟᱜ ᱦᱟᱹᱵᱤᱡ ᱠᱚ ᱨᱟᱹᱯᱩᱫ ᱠᱟᱜ ᱛᱟᱠᱚᱣᱟ, ᱞᱚ ᱠᱟᱜ ᱛᱟᱠᱚᱣᱟ ᱠᱚ, ᱡᱩᱸᱰᱤ ᱠᱟᱜ ᱛᱟᱠᱚᱣᱟ ᱠᱚ᱾ ᱟᱨ ᱟᱭᱢᱟ ᱦᱚᱲᱟᱜ ᱡᱟᱭᱜᱟ ᱡᱚᱢᱤ ᱦᱚᱸ, ᱚᱠᱟ ᱠᱚ ᱦᱚᱭᱛᱳ ᱛᱷᱚᱲᱟ ᱜᱟᱱ ᱢᱟᱢᱞᱟ ᱢᱚᱠᱚᱫᱫᱚᱢᱟ ᱛᱟᱦᱮᱸ ᱠᱟᱱᱟ ᱠᱳᱨᱴ ᱨᱮᱦᱚᱸ, ᱚᱱᱟ ᱠᱚᱦᱚᱸ ᱡᱳᱨ ᱡᱚᱵᱚᱥᱛᱤ ᱠᱟᱛᱮ ᱠᱚ ᱫᱚᱠᱷᱚᱞ ᱟᱠᱟᱫ ᱛᱟᱠᱚᱣᱟ᱾ ᱤᱱᱟᱹ ᱪᱷᱟᱲᱟ ᱦᱚᱸᱵᱚ ᱧᱮᱞᱟ ᱡᱮ ᱵᱟᱝᱞᱟᱫᱮᱥ ᱨᱮᱭᱟᱜ ᱡᱚᱛᱚ ᱠᱷᱚᱡ ᱟᱵᱚᱨᱮᱱ ᱵᱤᱨ ᱵᱟᱱᱴᱟ ᱥᱤᱫᱟᱹ ᱠᱟᱹᱱᱩᱣᱟᱜ ᱚᱠᱟ ᱠᱤᱱ ᱥᱴᱮᱪᱩ ᱛᱟᱦᱮᱸ ᱠᱟᱱ, ᱟᱹᱰᱤ ᱱᱟᱯᱟᱭ ᱢᱤᱫᱴᱮᱡ ᱥᱴᱮᱪᱩ ᱛᱟᱦᱮᱸ ᱠᱟᱱᱟ ᱵᱟᱝᱞᱟᱫᱮᱥ ᱨᱮ, ᱚᱱᱟᱜᱮ ᱧᱮᱞᱚᱜ ᱞᱮᱠᱟᱱᱟᱜ ᱥᱮ ᱞᱟᱹᱴᱩ ᱢᱤᱫᱴᱮᱡ ᱥᱴᱮᱪᱩ ᱛᱟᱦᱮᱸ ᱠᱟᱱᱟ᱾ ᱟᱨ ᱟᱞᱮ ᱵᱟᱝᱞᱟᱫᱮᱥ ᱨᱮᱱ ᱥᱟᱱᱛᱟᱲ ᱠᱚ ᱥᱮ ᱟᱹᱫᱤᱵᱟᱹᱥᱤ ᱦᱚᱸ ᱟᱹᱰᱤ ᱜᱚᱨᱚᱵᱟᱱ ᱞᱮ ᱦᱩᱫᱤᱥᱚᱜ ᱠᱟᱱ ᱛᱟᱦᱮᱸᱫ ᱡᱮ ᱵᱟᱝ, ᱥᱤᱫᱟᱹ ᱠᱟᱹᱱᱩ ᱣᱟᱜ ᱱᱚᱣᱟ ᱥᱴᱮᱪᱩ ᱱᱚᱰᱮ ᱢᱮᱱᱟᱜᱼᱟ ᱥᱮ ᱟᱞᱮ ᱫᱤᱥᱚᱢ ᱨᱮᱦᱚᱸ ᱢᱮᱱᱟᱜᱼᱟ, ᱟᱭᱢᱟ ᱦᱚᱲ ᱠᱚ ᱧᱮᱞ ᱮᱫᱟ᱾ ᱟᱨ ᱚᱱᱟ ᱤᱭᱟᱹᱛᱮ ᱟᱹᱰᱤ ᱟᱸᱴ ᱜᱚᱨᱚᱵᱽ ᱞᱮ ᱵᱩᱡᱷᱟᱹᱣᱮᱫ ᱛᱟᱦᱮᱱᱟ᱾ ᱢᱮᱱᱠᱷᱟᱱ ᱧᱮᱞᱚᱜᱚᱜ ᱠᱟᱱᱟ ᱱᱚᱣᱟ ᱢᱩᱵᱷᱢᱮᱱᱴ ᱛᱟᱭᱚᱢ ᱡᱚᱠᱷᱚᱱ ᱜᱮ ᱟᱣᱟᱢᱤ ᱞᱤᱜᱽ ᱥᱚᱨᱠᱟᱨ ᱥᱮ ᱢᱟᱨᱟᱝ ᱢᱚᱱᱛᱨᱤ ᱥᱮᱠ ᱦᱟᱥᱤᱱᱟ ᱡᱚᱠᱷᱚᱱ ᱜᱮ ᱫᱟᱹᱲ ᱠᱮᱫᱟ, ᱤᱱᱟᱹ ᱛᱟᱭᱚᱢ ᱱᱚᱣᱟ ᱥᱴᱮᱪᱩ ᱦᱚᱸᱠᱚ ᱨᱟᱹᱯᱩᱫ ᱠᱮᱫᱟ᱾ ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱽᱫᱚᱛ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱡᱟᱦᱟᱸᱭ ᱢᱟᱱᱚᱛᱟᱱ ᱜᱚᱢᱠᱮ ᱢᱮᱱᱟᱭᱟ, ᱱᱩᱭ ᱫᱚ ᱵᱟᱝᱞᱟ ᱫᱤᱥᱚᱢ ᱨᱮᱱ ᱮᱰᱵᱷᱳᱠᱮᱴ ᱜᱚᱢᱠᱮ ᱠᱟᱱ ᱛᱟᱵᱚᱱᱟᱭ ᱥᱮ ᱩᱠᱤᱞ ᱜᱚᱢᱠᱮ ᱠᱟᱱ ᱛᱟᱵᱚᱱᱟᱭ, ᱡᱟᱦᱟᱸᱭ ᱫᱚ ᱵᱟᱝᱞᱟ ᱫᱤᱥᱚᱢ ᱥᱩᱯᱨᱤᱢ ᱠᱳᱨᱴ ᱨᱮᱱ, ᱢᱟᱱᱚᱛᱟᱱ ᱯᱨᱚᱵᱷᱟᱛ ᱴᱩᱰᱩ ᱜᱚᱢᱠᱮ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱦᱮᱸ, ᱥᱟᱹᱜᱩᱱ ᱡᱚᱦᱟᱨ ᱟᱨ ᱢᱟᱱᱚᱛ ᱟᱨ ᱫᱩᱞᱟᱹᱲ ᱡᱚᱦᱟᱨ ᱤᱧ ᱵᱟᱰᱟᱭ ᱦᱚᱪᱚᱭᱮᱫ ᱯᱮᱭᱟ᱾ ᱚᱱᱟ ᱥᱚᱸᱜᱮ ᱛᱮ ᱦᱩᱞ ᱱᱤᱭᱩᱡᱽ ᱟᱯᱮ ᱦᱚᱸ ᱟᱭᱢᱟ ᱟᱭᱢᱟ ᱥᱟᱨᱦᱟᱣ᱾ ᱜᱚᱢᱠᱮ, ᱱᱤᱛ ᱦᱟᱸᱜ ᱟᱵᱚ ᱵᱚᱱ ᱵᱟᱲᱟᱭᱟ, ᱥᱟᱱᱟᱢ ᱫᱷᱟᱹᱨᱛᱤ ᱡᱟᱠᱟᱛ ᱨᱮᱱ ᱠᱚ ᱵᱟᱲᱟᱭᱟ ᱵᱟᱝᱞᱟ ᱫᱤᱥᱚᱢ ᱨᱮᱱᱟᱜ ᱩᱛᱛᱚᱯᱛᱚ ᱚᱵᱚᱥᱛᱷᱟ᱾ ᱱᱤᱛ ᱚᱸᱰᱮᱱᱟᱜ ᱯᱚᱨᱤᱥᱛᱷᱤᱛᱤ ᱴᱷᱤᱠ ᱵᱟᱹᱱᱩᱜᱼᱟ᱾ ᱟᱯᱮ ᱠᱚ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱟᱯᱮ ᱚᱠᱟ ᱞᱮᱠᱟ ᱢᱮᱱᱟᱜ ᱯᱮ ᱛᱟᱵᱚᱱᱟ? ᱛᱤᱦᱤᱧ ᱫᱚᱧ ᱢᱮᱱᱟ ᱛᱷᱚᱲᱟ ᱜᱟᱱ ᱢᱚᱡᱽ ᱧᱚᱜ ᱢᱮᱱᱟᱜ ᱞᱮᱭᱟ᱾ ᱮᱱᱛᱮ ᱦᱚᱞᱟ ᱠᱷᱚᱱ ᱫᱚ ᱟᱨ ᱡᱟᱦᱟᱱ ᱯᱷᱳᱱ ᱫᱚ ᱵᱟᱹᱧ ᱧᱟᱢ ᱠᱟᱫᱟ ᱡᱮ ᱢᱟ ᱫᱟᱫᱟ ᱛᱷᱚᱲᱟ ᱜᱚᱲᱚ ᱟᱞᱮ ᱢᱮ, ᱡᱮ ᱦᱟᱸᱰᱮ ᱟᱞᱮᱭᱟᱜ ᱡᱚᱢᱤ ᱠᱚ ᱫᱚᱠᱷᱚᱞᱮᱫ ᱛᱟᱞᱮᱭᱟ ᱥᱮ ᱟᱞᱮᱭᱟᱜ ᱵᱚᱛᱚᱨ ᱦᱚᱪᱚᱭᱮᱫ ᱞᱮᱭᱟ ᱠᱚ, ᱱᱚᱝᱠᱟᱱᱟᱜ ᱠᱷᱚᱵᱚᱨ ᱫᱚ ᱵᱟᱹᱧ ᱟᱸᱡᱚᱢ ᱠᱟᱜᱼᱟ ᱦᱚᱞᱟ ᱛᱤᱠᱤᱱ ᱠᱷᱚᱱ ᱱᱤᱛ ᱦᱟᱹᱵᱤᱡ ᱫᱚ᱾ ᱟᱫᱚ ᱚᱱᱟ ᱤᱭᱟᱹᱛᱮ ᱯᱟᱥᱮᱡ ᱤᱧᱟᱹᱜ ᱦᱩᱫᱤᱥ ᱛᱷᱚᱲᱟ ᱜᱟᱱ ᱛᱤᱦᱤᱧ ᱫᱚ ᱢᱚᱡᱽ ᱢᱮᱱᱟᱜ ᱞᱮᱭᱟ ᱞᱮ ᱢᱮᱱ ᱫᱟᱲᱮᱭᱟᱜ ᱠᱟᱱᱟ, ᱡᱮ ᱵᱟᱝᱞᱟᱫᱮᱥ ᱨᱮᱱ ᱥᱟᱱᱛᱟᱲ ᱟᱨ ᱮᱴᱟᱜ ᱟᱹᱫᱤᱵᱟᱹᱥᱤ ᱠᱚ ᱱᱤᱛ ᱦᱟᱹᱵᱤᱡ ᱛᱮ᱾ ᱟᱪᱪᱷᱟ, ᱱᱚᱜᱼᱚᱭ ᱡᱮ ᱦᱟᱸᱜ ᱢᱚᱴᱟᱢᱩᱴᱤ ᱴᱷᱤᱠ ᱴᱷᱟᱠ ᱧᱚᱜ ᱜᱮ ᱛᱤᱦᱤᱧ ᱟᱨ ᱦᱚᱞᱟ ᱠᱷᱚᱱᱟᱜ ᱫᱚ ᱢᱚᱴᱟᱢᱩᱴᱤ ᱢᱮᱱᱟᱜ ᱯᱮ ᱛᱟᱵᱚᱱᱟ᱾ ᱟᱫᱚ ᱱᱚᱣᱟ ᱦᱟᱸᱜ ᱠᱤ ᱢᱚᱱᱮ ᱦᱩᱭᱩᱜ ᱠᱟᱱᱟ ᱡᱮ ᱥᱚᱨᱠᱟᱨ ᱡᱟᱦᱟᱸᱭ ᱚᱱᱛᱚᱨᱵᱚᱨᱛᱤ ᱥᱚᱨᱠᱟᱨ ᱜᱚᱴᱷᱚᱱ ᱟᱠᱟᱱᱟ, ᱱᱩᱭ ᱠᱚᱱᱴᱨᱳᱞ ᱟᱹᱜᱩᱭᱮᱫᱟᱭ? ᱟᱞᱮᱭᱟᱜ ᱟᱥ ᱢᱮᱱᱟᱜ ᱛᱟᱞᱮᱭᱟ ᱡᱮ ᱱᱚᱜᱼᱚᱭ ᱱᱩᱠᱩ ᱥᱟᱱᱛᱟᱲ ᱥᱮ ᱟᱹᱫᱤᱵᱟᱹᱥᱤ ᱥᱮ ᱦᱤᱱᱫᱩ ᱢᱟᱭᱱᱚᱨᱤᱴᱤ ᱜᱨᱩᱯ ᱚᱠᱚᱭ ᱠᱚ ᱵᱟᱝᱞᱟᱫᱮᱥ ᱨᱮ ᱢᱮᱱᱟᱜ ᱠᱚ, ᱱᱩᱠᱩ ᱪᱮᱛᱟᱱ ᱨᱮ ᱚᱠᱟᱴᱟᱜ ᱠᱚᱪᱞᱚᱱ ᱪᱟᱞᱟᱜ ᱠᱟᱱ, ᱚᱠᱟ ᱠᱚ ᱦᱟᱢᱞᱟ ᱪᱟᱞᱟᱜ ᱠᱟᱱ, ᱱᱚᱣᱟ ᱠᱚ ᱱᱤᱛ ᱦᱟᱹᱵᱤᱡ ᱫᱚᱞᱮ ᱟᱥᱚᱜ ᱠᱟᱱᱟ ᱡᱮ ᱦᱚᱭᱛᱳᱵᱟ ᱠᱚᱱᱴᱨᱳᱞ ᱫᱟᱲᱮᱭᱟᱜᱼᱟᱭ, ᱢᱮᱱᱠᱷᱟᱱ ᱱᱤᱛ ᱦᱚᱸ ᱵᱟᱞᱮ ᱯᱟᱹᱛᱭᱟᱹᱣ ᱫᱟᱲᱮᱭᱟᱜ ᱠᱟᱱᱟ᱾ ᱠᱟᱨᱚᱱ ᱧᱮᱞᱚᱜᱚᱜ ᱠᱟᱱᱟ ᱡᱮ ᱡᱚᱛᱚ ᱠᱟᱱᱟ ᱠᱚ, ᱢᱟᱱᱮ ᱱᱚᱣᱟ ᱫᱤᱥᱚᱢ ᱨᱮᱱ ᱫᱤᱠᱩ, ᱩᱱᱠᱩ ᱵᱟᱝ ᱫᱚ ᱩᱯᱚᱫᱮᱥᱴᱟ ᱠᱟᱱ, ᱵᱟᱝ ᱫᱚ ᱱᱩᱠᱩ ᱚᱠᱚᱭ ᱠᱚ ᱱᱚᱣᱟ ᱠᱚ ᱜᱷᱚᱴᱚᱱᱟ ᱠᱚ ᱜᱷᱚᱴᱟᱣᱮᱫ ᱠᱟᱱ, ᱧᱮᱞᱚᱜᱚᱜ ᱠᱟᱱᱟ ᱱᱤᱛ ᱠᱚ ᱚᱱᱠᱟᱭᱮᱫᱟ, ᱛᱷᱟᱱᱟ ᱯᱩᱞᱤᱥ ᱥᱮ ᱡᱟᱦᱟᱸ ᱨᱮ ᱡᱩᱫᱤ ᱟᱞᱮ ᱡᱟᱦᱟᱱᱟᱜ ᱞᱟᱹᱜᱤᱫ ᱞᱮ ᱠᱷᱚᱡᱚᱜ ᱠᱷᱟᱡ, ᱵᱤᱪᱟᱹᱨ ᱞᱮ ᱠᱷᱚᱡᱚᱜ ᱠᱷᱟᱡ, ᱧᱮᱞᱚᱜᱚᱜ ᱠᱟᱱᱟ ᱟᱠᱚ ᱜᱮᱠᱚ ᱚᱸᱰᱮ ᱡᱚᱛᱚ ᱜᱮ ᱟᱠᱚ ᱠᱟᱱᱟ ᱠᱚ᱾ ᱟᱵᱚ ᱥᱟᱱᱛᱟᱲ ᱥᱮ ᱟᱹᱫᱤᱵᱟᱹᱥᱤ ᱠᱚ ᱛᱷᱚᱲᱟ ᱜᱮᱭᱟ᱾ ᱚᱱᱟ ᱤᱭᱟᱹᱛᱮ ᱧᱮᱞᱚᱜᱚᱜ ᱠᱟᱱᱟ ᱡᱮ ᱦᱚᱭᱛᱳ ᱱᱤᱛ ᱫᱚ ᱴᱷᱤᱠ ᱜᱮᱭᱟ, ᱦᱚᱭᱛᱳ ᱢᱤᱫ ᱜᱷᱟᱹᱲᱤ ᱞᱮ ᱩᱯᱚᱥᱚᱢᱚᱜ ᱠᱟᱱᱟ, ᱢᱤᱫ ᱜᱷᱟᱹᱲᱤ ᱢᱚᱡᱽ ᱦᱚᱭᱛᱳ ᱞᱮ ᱠᱚ ᱫᱚᱦᱚᱭᱮᱫ ᱞᱮᱭᱟ, ᱠᱤᱱᱛᱩ ᱛᱟᱭᱚᱢ ᱛᱮ ᱟᱨᱦᱚᱸ ᱤᱱᱠᱟ ᱜᱮ ᱦᱩᱭᱩᱜᱼᱟ ᱥᱮ ᱪᱮᱫ? ᱠᱟᱨᱚᱱ ᱱᱚᱝᱠᱟᱱᱟᱜ ᱜᱷᱚᱴᱚᱱᱟ ᱞᱮ ᱧᱮᱞ ᱟᱹᱜᱩᱭᱮᱫᱟ᱾ ᱚᱱᱟ ᱤᱭᱟᱹᱛᱮ ᱢᱮᱱ ᱤᱧ ᱡᱮ ᱡᱩᱫᱤ ᱜᱚᱵᱷᱢᱮᱱᱴ ᱱᱤᱛ ᱤᱱᱴᱟᱨᱤᱢ ᱚᱠᱚᱭᱴᱟᱜ ᱜᱚᱵᱷᱢᱮᱱᱴ ᱢᱮᱱᱟᱭ, ᱡᱩᱫᱤ ᱟᱠᱚᱣᱟᱜ ᱥᱟᱱᱟ ᱥᱮ ᱟᱠᱚᱣᱟᱜ ᱟᱹᱰᱤ ᱡᱩᱫᱤ ᱱᱚᱝᱠᱟᱱᱟᱜ ᱠᱚᱱᱴᱨᱳᱞ ᱨᱮᱭᱟᱜ ᱠᱩᱨᱩᱢᱩᱴᱩ ᱥᱮ ᱵᱟᱨᱦᱮ ᱨᱮᱭᱟᱜ ᱯᱨᱮᱥᱟᱨ ᱛᱟᱦᱮᱱ ᱠᱷᱟᱡ, ᱤᱧᱟᱹᱜ ᱦᱩᱫᱤᱥ ᱱᱚᱣᱟ ᱫᱚᱠᱚ ᱠᱟᱹᱢᱤᱭᱟ᱾ ᱟᱨ ᱵᱟᱨ ᱵᱟᱨ ᱟᱠᱚ ᱦᱚᱸᱠᱚ ᱢᱮᱱᱫᱟ ᱡᱮ ᱱᱚᱣᱟ ᱫᱚᱞᱮ ᱟᱞᱮ ᱞᱮ ᱠᱚᱱᱴᱨᱳᱞᱟ᱾ ᱟᱫᱚ ᱧᱮᱞ ᱞᱮᱜᱮ ᱵᱚ, ᱦᱚᱞᱟ ᱠᱷᱚᱡ ᱛᱤᱦᱤᱧ ᱠᱷᱚᱡ ᱫᱚ ᱢᱚᱴᱟᱢᱩᱴᱤ ᱞᱮ ᱦᱩᱫᱤᱥ ᱛᱮ ᱡᱟᱹᱥᱛᱤ ᱢᱚᱡᱽ ᱜᱮ ᱢᱮᱱᱟᱜ ᱞᱮᱭᱟ᱾ ᱮᱠᱟᱞ, ᱮᱠᱟᱞ᱾ ᱟᱨ ᱟᱢ ᱦᱟᱸᱜ ᱚᱠᱟ ᱞᱮᱠᱟ ᱛᱮᱢ ᱜᱚᱲᱚ ᱟᱠᱚ ᱠᱟᱱᱟ? ᱟᱢ ᱴᱷᱮᱱ ᱡᱟᱦᱟᱸᱭ ᱠᱚ ᱯᱷᱳᱱᱮᱜᱼᱟ, ᱟᱢ ᱫᱚ ᱪᱮᱫ ᱞᱮᱠᱟ ᱵᱷᱟᱵᱽ ᱛᱮᱢ ᱜᱚᱲᱚ ᱟᱠᱚ ᱠᱟᱱᱟ? ᱡᱮ ᱚᱠᱟ ᱠᱚᱨᱮ ᱢᱤᱢᱤᱫ ᱜᱚᱴᱮᱡ ᱜᱷᱚᱴᱚᱱᱟ ᱠᱚ ᱜᱷᱚᱴᱟᱣ ᱠᱟᱱᱟ, ᱠᱩᱨᱩᱢᱩᱴᱩ ᱠᱟᱹᱫᱟᱹᱧ, ᱚᱸᱰᱮ ᱠᱷᱚᱡ ᱵᱟᱝ ᱦᱩᱭ ᱠᱟᱱᱟ, ᱱᱚᱰᱮ ᱟᱨᱢᱤᱭᱟᱜ ᱚᱠᱟᱴᱟᱜ ᱦᱮᱰ ᱢᱮᱱᱟᱜ, ᱦᱮᱰ ᱚᱯᱷᱤᱥ ᱢᱮᱱᱟᱜ, ᱱᱚᱰᱮ ᱱᱩᱠᱩᱣᱟᱜ ᱠᱚᱱᱴᱨᱳᱞ ᱨᱩᱢ ᱨᱮ ᱯᱷᱳᱱ ᱠᱟᱛᱮ ᱦᱚᱸ ᱦᱟᱸᱰᱮ ᱨᱤᱱᱤᱡ ᱚᱠᱚᱭᱴᱟᱜ ᱠᱟᱱᱟᱭ ᱠᱮᱯᱴᱮᱱ ᱥᱮ ᱢᱮᱡᱚᱨ, ᱩᱱᱤ ᱥᱟᱛᱮ ᱤᱧ ᱫᱚᱧ ᱠᱚᱢᱤᱭᱩᱱᱤᱠᱮᱴ ᱠᱟᱫᱟ᱾ ᱟᱨᱤᱧ ᱵᱟᱨ ᱵᱟᱨᱤᱧ ᱱᱚᱰᱮᱧ ᱯᱨᱮᱥᱟᱨ ᱟᱠᱟᱫ ᱠᱚᱣᱟ ᱡᱮ ᱱᱚᱰᱮ ᱟᱞᱮᱨᱮᱱ ᱟᱹᱫᱤᱵᱟᱹᱥᱤ ᱦᱚᱲ ᱠᱚ ᱱᱚᱝᱠᱟ ᱦᱚᱪᱚᱜ ᱠᱟᱱᱟ, ᱫᱩ ᱫᱟᱭᱟ ᱠᱟᱛᱮ ᱛᱷᱚᱲᱟ ᱧᱮᱞ ᱟᱹᱜᱩ ᱠᱚᱯᱮ, ᱫᱩ ᱵᱟᱧᱪᱟᱣ ᱠᱚᱯᱮ᱾ ᱟᱨ ᱚᱱᱟ ᱠᱷᱟᱹᱛᱤᱨ ᱛᱮ ᱧᱮᱞᱚᱜᱚᱜ ᱠᱟᱱᱟ, ᱚᱠᱚᱭ ᱠᱚ ᱥᱟᱫᱷᱟᱨᱚᱱ ᱥᱮ ᱡᱮᱱᱟᱨᱮᱞ, ᱢᱟᱱᱮ ᱟᱛᱳ ᱠᱚᱨᱮᱱ ᱦᱚᱲ, ᱩᱱᱟᱹᱜ ᱡᱷᱟᱹᱞ ᱫᱚ ᱦᱚᱭᱛᱳ ᱥᱮ ᱢᱤᱫᱴᱮᱱ ᱚᱯᱷᱤᱥᱟᱨ ᱥᱟᱛᱮ ᱪᱮᱫ ᱮ ᱨᱚᱲᱟ ᱚᱱᱟ ᱦᱚᱸ ᱦᱚᱭᱛᱳ ᱵᱟᱭ ᱵᱩᱡᱷᱟᱹᱣ ᱦᱚᱪᱚ ᱫᱟᱲᱮᱭᱟᱭ ᱠᱟᱱᱟ᱾ ᱱᱚᱝᱠᱟᱱᱟᱜ ᱟᱭᱢᱟ ᱜᱷᱚᱴᱚᱱᱟ ᱦᱩᱭ ᱠᱟᱱᱟ ᱡᱮ ᱚᱯᱷᱤᱥᱟᱨ ᱥᱟᱛᱮ ᱠᱚ ᱨᱚᱲ ᱟᱠᱟᱫᱟ, ᱠᱤᱱᱛᱩ ᱟᱨ ᱩᱱᱠᱩᱣᱟᱜ ᱟᱨᱢᱤ ᱟᱨ ᱵᱟᱠᱚ ᱪᱟᱞᱟᱣ ᱠᱟᱱᱟ᱾ ᱟᱨ ᱚᱱᱟ ᱥᱮᱫ ᱠᱷᱚᱱ ᱤᱧ ᱧᱮᱞ ᱠᱮᱫᱟ ᱡᱮ ᱯᱨᱟᱭ ᱚᱱᱟ ᱯᱩᱱᱭᱟ ᱢᱚᱬᱮ ᱜᱚᱴᱮᱡ ᱰᱤᱥᱴᱨᱤᱠᱴ ᱨᱮᱱ ᱟᱭᱢᱟ ᱡᱟᱭᱜᱟ ᱚᱠᱟ ᱠᱚᱨᱮ ᱠᱚ ᱟᱵᱚ ᱥᱟᱱᱛᱟᱲ ᱥᱮ ᱟᱹᱫᱤᱵᱟᱹᱥᱤ ᱠᱚᱠᱚ ᱱᱚᱝᱠᱟ ᱠᱚᱪᱞᱚᱱ ᱦᱚᱪᱚ ᱟᱠᱟᱱ ᱥᱮ ᱟᱠᱚᱣᱟᱜ ᱚᱲᱟᱜ ᱫᱩᱣᱟᱹᱨ ᱠᱚ ᱨᱟᱹᱯᱩᱫ ᱠᱟᱜ ᱥᱮ ᱠᱚ ᱤᱭᱟᱹᱣ ᱠᱟᱜ, ᱵᱟᱨ ᱵᱟᱨ ᱤᱧ ᱠᱩᱨᱩᱢᱩᱴᱩ ᱠᱟᱫᱟ, ᱚᱠᱛᱮ ᱨᱮ ᱠᱤᱱᱛᱩ ᱵᱟᱠᱚ ᱪᱟᱞᱟᱣ ᱫᱟᱲᱮ ᱠᱟᱫᱟ ᱟᱨᱢᱤ ᱦᱚᱸ᱾ ᱩᱱᱟᱹᱜ ᱩᱥᱟᱹᱨᱟ ᱡᱮ ᱢᱤᱫᱴᱮᱱ ᱟᱨᱢᱤ ᱥᱮ ᱟᱠᱚᱣᱟᱜ ᱴᱤᱢ ᱠᱚ ᱪᱟᱞᱟᱜᱼᱟ, ᱚᱱᱠᱟ ᱫᱚ ᱚᱠᱟ ᱨᱮᱦᱚᱸ ᱵᱟᱝ ᱦᱩᱭ ᱠᱟᱱᱟ᱾ ᱟᱥᱚᱞᱮ ᱜᱷᱚᱴᱚᱱᱟ ᱜᱷᱚᱴᱟᱣ ᱠᱟᱱᱟ, ᱛᱟᱨᱯᱚᱨᱮ ᱠᱚ ᱪᱟᱞᱟᱣ ᱠᱟᱱᱟ᱾ ᱟᱫᱚ ᱚᱱᱟ ᱤᱭᱟᱹᱛᱮᱧ ᱢᱮᱱ ᱠᱮᱭᱟ ᱡᱮ ᱢᱟᱱᱮ ᱦᱚᱲ ᱛᱷᱚᱲᱟ ᱦᱚᱭᱛᱳᱧ ᱜᱚᱲᱚᱣᱟᱜ ᱠᱚᱣᱟ, ᱢᱮᱱᱠᱷᱟᱱ ᱴᱷᱤᱠ ᱴᱟᱭᱤᱢ ᱨᱮᱫᱚ ᱵᱟᱹᱧ ᱜᱚᱲᱚ ᱫᱟᱲᱮᱭᱟᱜ ᱠᱚᱣᱟ᱾ ᱢᱟᱱᱮ ᱮᱢᱚᱱ ᱜᱚᱢᱠᱮ, ᱱᱚᱣᱟ ᱢᱟ ᱦᱟᱸᱜ ᱪᱷᱟᱛᱨᱚ ᱟᱱᱫᱳᱞᱚᱱ ᱛᱟᱦᱮᱸ ᱠᱟᱱ ᱟᱨ ᱚᱱᱟ ᱦᱤᱝᱥᱟᱛᱢᱚᱠ ᱮᱱᱟ, ᱟᱫᱚ ᱪᱤᱠᱟᱹᱛᱮ ᱪᱚᱝ ᱦᱩᱭᱮᱱ ᱥᱮ ᱥᱟᱫᱷᱟᱨᱚᱱ ᱯᱟᱵᱽᱞᱤᱠ ᱪᱮᱛᱟᱱ ᱨᱮᱦᱚᱸ ᱯᱚᱨᱮ ᱛᱮᱫᱚ ᱠᱚ ᱟᱠᱨᱚᱢᱚᱱ ᱠᱮᱫᱟ, ᱟᱫᱚ ᱱᱚᱣᱟ ᱫᱚ ᱪᱷᱟᱛᱨᱚ ᱜᱮᱠᱚ ᱠᱚᱨᱟᱣ ᱠᱮᱫᱟ ᱥᱮ ᱮᱴᱟᱜ ᱦᱚᱲ ᱠᱚᱠᱚ ᱠᱚᱨᱟᱣ ᱠᱮᱫᱟ? ᱟᱥᱚᱞ ᱫᱚ ᱵᱟᱝᱞᱟᱫᱮᱥ ᱨᱮᱭᱟᱜ ᱯᱚᱞᱤᱴᱤᱠᱟᱞ ᱵᱮᱠᱜᱨᱟᱣᱩᱱᱰ ᱡᱩᱫᱤ ᱧᱮᱞ ᱞᱮᱱᱠᱷᱟᱱ, ᱵᱟᱝᱞᱟᱫᱮᱥ ᱨᱮ ᱛᱤᱱᱟᱹᱜ ᱵᱟᱨ, ᱛᱤᱱᱟᱹᱜ ᱫᱚᱢ ᱮᱱᱛᱮ ᱜᱚᱵᱷᱢᱮᱱᱴ ᱠᱚ ᱪᱮᱧᱡᱽ ᱟᱠᱟᱱᱟ, ᱧᱮᱞᱚᱜᱚᱜ ᱠᱟᱱᱟ ᱱᱚᱰᱮᱱ ᱠᱚ ᱢᱟᱭᱱᱚᱨᱤᱴᱤ ᱜᱨᱩᱯ ᱥᱮ ᱟᱨ ᱟᱹᱫᱤᱵᱟᱹᱥᱤ ᱠᱚ ᱪᱮᱛᱟᱱ ᱨᱮᱜᱮ ᱡᱟᱦᱟᱱᱟᱜ ᱜᱷᱚᱴᱚᱱᱟ ᱫᱚ ᱜᱷᱚᱴᱟᱣ ᱠᱟᱱᱟ᱾ ᱟᱨ ᱚᱱᱟ ᱨᱮᱭᱟᱜ ᱢᱟᱱᱮ ᱚᱠᱟᱴᱟᱜ ᱵᱟᱠᱚ ᱢᱮᱱ ᱠᱟᱫᱟ, ᱞᱟᱭᱤᱱ ᱫᱚ ᱵᱟᱝ ᱵᱤᱪᱩᱠᱛᱤ ᱠᱟᱱᱟ᱾ ᱱᱤᱭᱟᱹ ᱵᱟᱨ ᱦᱚᱸ ᱡᱚᱠᱷᱚᱱ ᱥᱮᱠ ᱦᱟᱥᱤᱱᱟ ᱥᱚᱨᱠᱟᱨᱮ ᱨᱩᱣᱟᱹᱲ ᱦᱚᱪᱚᱭᱮᱱᱟ, ᱟᱭᱟᱜ ᱦᱩᱫᱟᱹ ᱠᱷᱚᱱ ᱞᱟᱜᱟ ᱦᱚᱪᱚᱭᱮᱱᱟᱭ, ᱤᱱᱟᱹ ᱛᱟᱭᱚᱢ ᱜᱮ ᱱᱩᱠᱩ ᱟᱹᱫᱤᱵᱟᱹᱥᱤ ᱟᱨ ᱢᱟᱭᱱᱚᱨᱤᱴᱤ ᱜᱨᱩᱯ ᱪᱮᱛᱟᱱ ᱨᱮᱜᱮ ᱱᱚᱣᱟ ᱠᱚ ᱜᱷᱚᱴᱚᱱᱟ ᱫᱚ ᱜᱷᱚᱴᱟᱣ ᱠᱟᱱᱟ᱾ ᱛᱚᱵᱮ ᱟᱨᱦᱚᱸ ᱡᱟᱹᱥᱛᱤ ᱱᱤᱭᱟᱹ ᱵᱟᱨ ᱫᱚ ᱧᱮᱞᱚᱜᱚᱜ ᱠᱟᱱᱟ, ᱟᱣᱟᱢᱤ ᱞᱤᱜᱽ ᱨᱮᱱ ᱦᱚᱸ ᱚᱠᱚᱭ ᱠᱚ ᱛᱟᱦᱮᱸ ᱠᱟᱱ, ᱥᱮᱠ ᱦᱟᱥᱤᱱᱟ ᱨᱮᱱ ᱫᱚᱞ ᱨᱮᱱ ᱚᱠᱚᱭ ᱠᱚ ᱚᱱᱠᱟᱱ ᱱᱮᱛᱟ ᱠᱚᱠᱚ ᱛᱟᱦᱮᱸ ᱠᱟᱱ, ᱩᱱᱠᱩᱣᱟᱜ ᱚᱲᱟᱜ ᱫᱩᱣᱟᱹᱨ ᱦᱚᱸᱠᱚ ᱨᱟᱹᱯᱩᱫ ᱠᱟᱫᱟ, ᱵᱟᱝ ᱫᱚ ᱵᱟᱝ᱾ ᱢᱮᱱᱠᱷᱟᱱ ᱩᱱᱠᱩ ᱥᱟᱛᱮ ᱧᱮᱞᱚᱜᱚᱜ ᱠᱟᱱᱟ ᱱᱩᱠᱩ ᱢᱟᱭᱱᱚᱨᱤᱴᱤ ᱜᱨᱩᱯ ᱟᱨ ᱟᱹᱫᱤᱵᱟᱹᱥᱤ ᱦᱚᱸᱠᱚ ᱟᱠᱚᱣᱟᱜ ᱚᱲᱟᱜ ᱫᱩᱣᱟᱹᱨ ᱥᱮᱠᱚ ᱦᱮᱱᱚᱥᱛᱷᱟ ᱦᱚᱪᱚ ᱟᱠᱟᱫ ᱠᱚᱣᱟ, ᱠᱚᱪᱞᱚᱱ ᱦᱚᱪᱚ ᱠᱟᱱᱟ ᱠᱚ᱾ ᱟᱫᱚ ᱚᱱᱟ ᱤᱭᱟᱹᱛᱮ ᱧᱮᱞᱚᱜᱚᱜ ᱠᱟᱱᱟ ᱡᱮ ᱛᱤᱱᱟᱹᱜ ᱫᱚᱢ ᱵᱟᱝᱞᱟᱫᱮᱥ ᱨᱮ ᱜᱚᱵᱷᱢᱮᱱᱴ ᱮ ᱵᱚᱫᱚᱞ ᱟᱠᱟᱱᱟ, ᱟᱞᱮ ᱥᱟᱱᱛᱟᱲ ᱥᱮ ᱟᱹᱫᱤᱵᱟᱹᱥᱤ ᱥᱮ ᱮᱴᱟᱜ ᱚᱠᱚᱭ ᱢᱟᱭᱱᱚᱨᱤᱴᱤ ᱜᱨᱩᱯ ᱢᱮᱱᱟᱜ ᱠᱚ, ᱱᱩᱠᱩ ᱫᱚ ᱛᱷᱚᱲᱟ ᱜᱟᱱ ᱵᱟᱝ ᱛᱷᱚᱲᱟ ᱜᱟᱱ ᱫᱚᱠᱚ ᱮᱠᱟᱠᱤᱛᱚ ᱠᱟᱱᱟ᱾ ᱱᱚᱜᱼᱚ ᱱᱚᱝᱠᱟᱱᱟᱜ ᱢᱤᱫᱴᱮᱡ ᱵᱮᱠᱜᱨᱟᱣᱩᱱᱰ ᱢᱮᱱᱟᱜᱼᱟ᱾ ᱛᱚᱵᱮ ᱡᱚᱛᱚ ᱠᱷᱚᱡ ᱠᱚᱥᱴᱚ ᱟᱨ ᱫᱩᱠ ᱫᱚᱞᱮ ᱵᱩᱡᱷᱟᱹᱣ ᱮᱫᱟ ᱡᱮ ᱩᱱᱟᱹᱜ ᱫᱤᱱ ᱠᱷᱚᱡ ᱟᱞᱮ ᱞᱮ ᱠᱷᱚᱡᱚᱜ ᱠᱟᱱ ᱛᱟᱦᱮᱸᱜᱼᱟ ᱡᱮ ᱵᱟᱝᱞᱟᱫᱮᱥ ᱨᱮ ᱡᱟᱛᱮ ᱟᱞᱮ ᱱᱤᱨᱟᱯᱚᱛᱛᱟ ᱠᱚ ᱮᱢᱟᱣᱟᱞᱮ, ᱟᱞᱮᱭᱟᱜ ᱥᱤᱠᱩᱨᱤᱴᱤ ᱡᱮᱢᱚᱱ ᱛᱟᱦᱮᱱ᱾ ᱢᱮᱱᱠᱷᱟᱱ ᱧᱮᱞᱚᱜᱚᱜ ᱠᱟᱱᱟ, ᱛᱤᱱᱟᱹᱜ ᱵᱟᱨ ᱚᱱᱠᱟᱱᱟᱜ ᱜᱷᱚᱴᱚᱱᱟ ᱜᱷᱚᱴᱟᱣ ᱠᱟᱱᱟ, ᱟᱞᱮ ᱟᱭᱢᱟ ᱥᱮᱫ ᱛᱮ ᱫᱤᱥᱚᱢ ᱨᱮᱱ ᱦᱚᱲ ᱥᱮ ᱱᱩᱠᱩ ᱥᱚᱨᱠᱟᱨ ᱴᱷᱮᱱ ᱟᱹᱨᱡᱤ ᱞᱮ ᱡᱟᱱᱟᱣ ᱠᱟᱫᱟ ᱡᱟᱛᱮ ᱟᱞᱮᱭᱟᱜ ᱥᱤᱠᱩᱨᱤᱴᱤ ᱞᱟᱦᱟ ᱫᱚᱠᱚ ᱠᱩᱨᱩᱢᱩᱴᱩᱭᱟ, ᱟᱞᱮᱭᱟᱜ ᱥᱮᱯᱴᱤ ᱠᱟᱱ ᱜᱮᱭᱟ ᱯᱷᱟᱥᱴ ᱫᱚ᱾ ᱢᱮᱱᱠᱷᱟᱱ ᱧᱮᱞᱚᱜᱚᱜ ᱠᱟᱱᱟ, ᱚᱠᱟ ᱥᱚᱢᱚᱭ ᱦᱚᱸ ᱱᱚᱣᱟ ᱥᱮᱯᱴᱤ ᱫᱚ ᱟᱨ ᱵᱟᱝ ᱛᱟᱦᱮᱸ ᱠᱟᱱ ᱛᱟᱞᱮᱭᱟ᱾ ᱟᱞᱮ ᱟᱹᱫᱤᱵᱟᱹᱥᱤ ᱥᱮ ᱥᱟᱱᱛᱟᱲ ᱦᱚᱲ ᱥᱮ ᱦᱤᱱᱫᱩ ᱠᱚ ᱪᱮᱛᱟᱱ ᱨᱮ ᱱᱚᱝᱠᱟᱱᱟᱜ ᱜᱷᱚᱴᱚᱱᱟ ᱫᱚ ᱜᱷᱚᱴᱟᱣ ᱛᱮᱜᱮ ᱪᱟᱞᱟᱜ ᱠᱟᱱᱟ᱾ ᱱᱤᱭᱟᱹ ᱵᱟᱨ ᱦᱚᱸ ᱧᱮᱞ ᱮᱱᱟ, ᱟᱞᱮ ᱟᱹᱰᱤ ᱜᱚᱨᱚᱵᱽ ᱨᱮᱭᱟᱜ ᱢᱤᱫᱴᱮᱱ ᱵᱤᱥᱚᱭ ᱛᱟᱦᱮᱸ ᱠᱟᱱᱟ᱾ ᱟᱵᱚ ᱥᱟᱱᱛᱟᱲ ᱵᱤᱨ ᱵᱟᱱᱴᱟ ᱥᱤᱫᱩ ᱠᱟᱹᱱᱩᱣᱟᱜ ᱚᱠᱟ ᱥᱴᱮᱪᱩ ᱛᱟᱦᱮᱸ ᱠᱟᱱᱟ ᱫᱤᱱᱟᱡᱽᱯᱩᱨ ᱡᱮᱞᱟ ᱨᱮ, ᱚᱱᱟ ᱦᱚᱸᱠᱚ ᱨᱟᱹᱯᱩᱫ ᱠᱮᱫᱟ᱾ ᱚᱱᱟ ᱠᱚ ᱨᱟᱹᱯᱩᱫ ᱠᱮᱫᱟ, ᱱᱤᱛᱚᱜ ᱟᱹᱰᱤ ᱵᱷᱟᱵᱽᱱᱟ ᱞᱮ ᱵᱩᱡᱷᱟᱹᱣ ᱠᱮᱫᱟ ᱟᱞᱮ ᱦᱚᱸ, ᱠᱟᱨᱚᱱ ᱚᱱᱟ ᱢᱤᱫᱴᱮᱱ ᱞᱟᱹᱴᱩ ᱥᱴᱮᱪᱩ ᱛᱟᱦᱮᱸ ᱠᱟᱱᱟ ᱵᱟᱝᱞᱟᱫᱮᱥ ᱨᱮ, ᱱᱚᱣᱟ ᱫᱤᱥᱚᱢ ᱨᱮᱱ ᱥᱟᱱᱛᱟᱲ ᱥᱮ ᱮᱴᱟᱜ ᱟᱹᱫᱤᱵᱟᱹᱥᱤ ᱦᱚᱸ ᱢᱤᱫᱴᱮᱱ ᱜᱚᱨᱚᱵᱽ ᱟᱱᱟᱜ ᱵᱤᱥᱚᱭ ᱛᱟᱦᱮᱸ ᱠᱟᱱᱟ᱾ ᱟᱨ ᱮᱱᱛᱮ 1855 ᱥᱟᱞ ᱨᱮᱭᱟᱜ ᱜᱷᱚᱴᱚᱱᱟ ᱩᱱᱠᱤᱱ ᱧᱮᱞ ᱞᱮᱠᱤᱱ ᱠᱷᱟᱡ ᱜᱮ ᱟᱭᱢᱟ ᱩᱛᱟᱹᱨ ᱵᱩᱡᱷᱟᱹᱜ ᱠᱟᱱ ᱛᱟᱦᱮᱸᱜᱼᱟ, ᱵᱤᱨ ᱵᱟᱱᱴᱟ ᱨᱮᱭᱟᱜ ᱵᱤᱥᱚᱭ ᱠᱚ ᱢᱚᱱ ᱨᱮ ᱠᱮᱴᱮᱡᱚᱜ ᱠᱟᱱ ᱛᱟᱦᱮᱸᱜᱼᱟ᱾ ᱟᱫᱚ ᱧᱮᱞᱚᱜᱚᱜ ᱠᱟᱱᱟ, ᱚᱱᱟ ᱦᱚᱸᱠᱚ ᱨᱟᱹᱯᱩᱫ ᱠᱮᱫᱟ᱾ ᱤᱱᱟᱹ ᱪᱷᱟᱲᱟ ᱧᱮᱞᱚᱜᱚᱜ ᱠᱟᱱᱟ, ᱮᱴᱟᱜ ᱡᱟᱹᱛ ᱠᱚᱨᱮᱱ ᱱᱤᱛᱚᱜ ᱚᱠᱚᱭᱴᱟᱜ 1971 ᱥᱟᱞᱨᱮ ᱥᱟᱹᱫᱷᱤᱱᱚᱛᱟ ᱚᱠᱟᱴᱟᱜ ᱵᱤᱫᱽᱫᱨᱳᱦᱚ ᱦᱩᱭ ᱞᱮᱱ, ᱚᱱᱟ ᱨᱮᱱ ᱟᱹᱭᱩᱨᱤᱡ ᱛᱟᱦᱮᱸ ᱠᱟᱱᱟ ᱥᱮᱠᱷ ᱢᱩᱡᱤᱵᱩᱨ ᱨᱚᱦᱢᱟᱱ, ᱩᱱᱤᱭᱟᱜ ᱥᱴᱮᱪᱩ ᱠᱚᱦᱚᱸ ᱠᱚ ᱨᱟᱹᱯᱩᱫ ᱠᱮᱫᱟ᱾ ᱟᱞᱮ ᱥᱩᱯᱨᱤᱢ ᱠᱳᱨᱴ ᱨᱮ ᱢᱤᱫᱴᱮᱱ ᱥᱴᱮᱪᱩ ᱛᱟᱦᱮᱸ ᱠᱟᱱᱟ, ᱚᱠᱟᱴᱟᱜ ᱫᱚᱠᱚ ᱢᱮᱛᱟᱜ ᱠᱟᱱ ᱡᱟᱥᱴᱤᱥ ᱨᱮᱭᱟᱜ ᱮᱠᱮᱵᱟᱨᱮ ᱢᱤᱫᱴᱮᱱ ᱥᱴᱮᱪᱩ ᱛᱟᱦᱮᱸ ᱠᱟᱱᱟ, ᱚᱱᱟ ᱠᱚ ᱨᱟᱹᱯᱩᱫ ᱠᱮᱫᱟ᱾ ᱟᱫᱚ ᱧᱮᱞᱚᱜᱚᱜ ᱠᱟᱱᱟ ᱡᱮ ᱚᱠᱚᱭᱟᱜ, ᱢᱟᱱᱮ, ᱥᱴᱮᱪᱩ ᱠᱚᱫᱚ ᱟᱭᱢᱟ ᱩᱛᱟᱹᱨ ᱠᱚ ᱨᱟᱹᱯᱩᱫ ᱠᱟᱫᱟ, ᱟᱨ ᱵᱚ ᱵᱩᱡᱷᱟᱹᱣᱮᱫ ᱜᱮᱭᱟ ᱱᱩᱠᱩ ᱫᱚ ᱮᱠᱮᱵᱟᱨᱮ ᱟᱹᱰᱤ ᱠᱚᱴᱴᱚᱨᱯᱚᱱᱛᱷᱤ ᱫᱤᱠᱩ ᱠᱟᱱᱟ ᱠᱚ᱾ ᱟᱞᱮ ᱥᱮᱫ ᱫᱚ ᱤᱥᱞᱟᱢ ᱦᱚᱲ ᱠᱟᱱᱟ ᱠᱚ ᱫᱤᱠᱩ, ᱚᱱᱟ ᱤᱭᱟᱹᱛᱮ ᱟᱫᱚ, ᱢᱟᱱᱮ, ᱱᱩᱠᱩ ᱫᱤᱠᱩ ᱫᱚ ᱱᱚᱣᱟ ᱠᱚ ᱮᱠᱮᱵᱟᱨᱮ ᱟᱹᱰᱤ ᱵᱮᱵᱟᱹᱲᱤᱡ ᱠᱚ ᱠᱟᱹᱢᱤ ᱠᱟᱫᱟ᱾ ᱟᱨ ᱟᱭᱢᱟ ᱩᱛᱟᱹᱨ ᱠᱚ ᱠᱷᱚᱛᱤ ᱠᱟᱫᱟ ᱟᱞᱮᱭᱟᱜ ᱢᱮᱴᱨᱳ ᱨᱮᱞ, ᱟᱞᱮᱭᱟᱜ ᱮᱞᱤᱵᱷᱮᱴᱮᱰ ᱮᱠᱥᱯᱨᱮᱥ ᱨᱮᱭᱟᱜ ᱚᱠᱟᱴᱟᱜ ᱪᱮᱛᱟᱱ ᱛᱮ ᱵᱟᱥ ᱠᱚ ᱪᱟᱞᱟᱜ ᱦᱤᱡᱩᱜ, ᱚᱱᱟ ᱠᱚᱨᱮ ᱦᱚᱸᱠᱚ ᱥᱮᱸᱜᱮᱞ ᱠᱚ ᱫᱷᱚᱨᱟᱣ ᱠᱟᱫᱟ᱾ ᱜᱚᱱᱚᱵᱷᱚᱵᱚᱱ ᱦᱚᱸ, ᱟᱨ ᱧᱮᱞᱚᱜᱚᱜ ᱠᱟᱱᱟ ᱚᱠᱟᱴᱟᱜ ᱤᱭᱟᱹ ᱛᱟᱦᱮᱸ ᱠᱟᱱ ᱥᱮᱠ ᱢᱩᱡᱤᱵᱩᱨ ᱨᱚᱦᱢᱟᱱᱟᱜ ᱚᱲᱟᱜ ᱫᱩᱣᱟᱹᱨ ᱟᱨ ᱩᱱᱤᱭᱟᱜ ᱚᱠᱟᱴᱟᱜ ᱢᱤᱭᱩᱡᱤᱭᱟᱢ, ᱚᱱᱟ ᱥᱩᱫᱷᱟᱹ ᱠᱚ ᱡᱮᱨᱮᱫ ᱠᱟᱛᱮ ᱮᱠᱮᱵᱟᱨᱮ ᱠᱚ ᱞᱚ ᱪᱟᱵᱟᱣ ᱠᱟᱫᱟ᱾ ᱱᱚᱜᱼᱚ ᱱᱚᱣᱟ ᱚᱵᱚᱥᱛᱷᱟ᱾ ᱟᱨ ᱜᱚᱝᱠᱮ, ᱧᱮᱞᱚᱜ ᱠᱟᱱᱟ ᱡᱮ ᱦᱚᱲ ᱠᱚᱦᱚᱸ ᱠᱚ, ᱥᱳᱥᱟᱞ ᱢᱤᱰᱤᱭᱟ ᱠᱚᱨᱮ ᱵᱷᱟᱭᱨᱟᱞᱚᱜ ᱠᱟᱱᱟ, ᱦᱚᱲ ᱠᱚᱦᱚᱸ ᱠᱚ ᱫᱚᱢᱮ ᱠᱚ ᱫᱟᱞ ᱜᱚᱡ ᱟᱠᱟᱫ ᱠᱚᱣᱟ, ᱥᱮᱱᱟ ᱵᱟᱦᱤᱱᱤ ᱨᱮᱱ ᱦᱚᱲ ᱦᱚᱸᱠᱚ ᱜᱚᱡ ᱟᱠᱟᱫ ᱠᱚᱣᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ ᱠᱤ? ᱵᱟᱝ, ᱥᱮᱱᱟ ᱵᱟᱦᱤᱱᱤ ᱨᱮᱱ ᱦᱚᱲ ᱫᱚ ᱵᱟᱠᱚ ᱜᱚᱡ ᱦᱚᱪᱚ ᱠᱟᱱᱟ᱾ ᱱᱚᱰᱮ ᱫᱚ ᱯᱩᱞᱤᱥ ᱵᱟᱦᱤᱱᱤ ᱚᱠᱚᱭ ᱠᱚ ᱛᱟᱦᱮᱸ ᱠᱟᱱ, ᱯᱩᱞᱤᱥ ᱵᱟᱦᱤᱱᱤ, ᱚᱠᱟᱴᱟᱜ ᱟᱠᱚ ᱯᱩᱞᱤᱥ ᱥᱚᱫᱚᱨ ᱫᱚᱯᱛᱚᱨ ᱠᱷᱚᱱ ᱠᱚ ᱢᱮᱱᱮᱫ ᱠᱟᱱ, ᱚᱱᱟ ᱫᱚ 40 ᱪᱮᱛᱟᱱ, 40 ᱪᱮᱛᱟᱱ ᱫᱚ ᱯᱩᱞᱤᱥ ᱨᱮᱱ ᱠᱚ ᱜᱚᱡ ᱦᱚᱪᱚ ᱠᱟᱱᱟ, 40 ᱪᱮᱛᱟᱱ᱾ ᱢᱮᱱᱠᱷᱟᱱ ᱦᱩᱭᱩᱜ ᱠᱟᱱᱟ, ᱛᱤᱱᱟᱹᱜ ᱯᱩᱞᱤᱥ ᱛᱷᱟᱱᱟ ᱠᱚ ᱛᱟᱦᱮᱸ ᱠᱟᱱ ᱥᱮ ᱱᱚᱣᱟ ᱨᱟᱡᱽᱫᱷᱟᱱᱤ ᱰᱷᱟᱠᱟ ᱨᱮ ᱯᱩᱞᱤᱥ ᱵᱚᱠᱥ ᱠᱚ ᱛᱟᱦᱮᱸ ᱠᱟᱱ, ᱮᱠᱮᱵᱟᱨᱮ ᱡᱚᱛᱚ ᱫᱚᱠᱚ ᱨᱟᱯᱟᱜ ᱠᱟᱜ ᱛᱟᱠᱚᱣᱟ᱾ ᱟᱨ ᱟᱭᱢᱟ ᱯᱩᱞᱤᱥᱟᱜ ᱫᱚ ᱫᱟᱹᱫᱟᱹᱲ ᱞᱟᱜᱟᱣ ᱟᱠᱟᱫ ᱠᱚᱣᱟ᱾ ᱟᱨ ᱟᱭᱢᱟ ᱯᱩᱞᱤᱥ ᱫᱚ ᱱᱩᱠᱩ ᱥᱮᱱᱟ ᱵᱟᱦᱤᱱᱤ ᱜᱮᱠᱚ ᱵᱟᱧᱪᱟᱣ ᱟᱠᱟᱫ ᱠᱚᱣᱟ, ᱚᱠᱚᱭ ᱟᱨᱢᱤ ᱮᱛᱮ᱾ ᱩᱱᱠᱩ ᱵᱟᱝ ᱠᱚ ᱛᱟᱦᱮᱱ ᱠᱷᱟᱡ ᱟᱹᱰᱤ ᱵᱮᱵᱟᱹᱲᱤᱡ ᱩᱱᱠᱩ ᱪᱮᱛᱟᱱ ᱨᱮ ᱢᱤᱫᱴᱮᱱ ᱟᱠᱨᱚᱢᱚᱱ ᱫᱚ ᱛᱟᱦᱮᱸ ᱠᱟᱱᱟ᱾ ᱟᱨ ᱟᱭᱢᱟ ᱧᱮᱞᱚᱜᱚᱜ ᱠᱟᱱᱟ, ᱱᱚᱝᱠᱟᱱᱟᱜ ᱜᱷᱚᱴᱚᱱᱟ ᱦᱚᱸ ᱜᱷᱚᱴᱟᱣ ᱠᱟᱱᱟ, ᱯᱩᱞᱤᱥ ᱦᱚᱸ ᱡᱟᱸᱜᱟ ᱛᱚᱞ ᱠᱟᱛᱮ ᱩᱞᱴᱟᱹᱣ ᱛᱮ ᱥᱤᱫᱩᱯ ᱠᱟᱛᱮ ᱠᱚ ᱜᱚᱡ ᱟᱠᱟᱫ ᱠᱚᱣᱟ᱾ ᱟᱭᱢᱟ ᱵᱮᱵᱟᱹᱲᱤᱡ ᱠᱟᱹᱢᱤ ᱠᱟᱜᱼᱟ ᱠᱚ ᱱᱩᱠᱩ ᱫᱩᱥᱠᱨᱤᱛᱤᱠᱟᱨᱤ ᱫᱚ᱾ ᱛᱟᱦᱞᱮ ᱢᱮᱱ ᱜᱟᱱᱚᱜᱼᱟ, ᱟᱨ ᱟᱢ ᱚᱠᱟᱴᱟᱜ ᱮᱢ ᱢᱮᱱᱮᱫ ᱛᱟᱦᱮᱸᱫ, ᱥᱴᱩᱰᱮᱱᱴ ᱠᱚᱠᱚ ᱚᱱᱟ ᱫᱚ, ᱱᱚᱣᱟ ᱠᱚᱫᱚ ᱥᱴᱩᱰᱮᱱᱴ ᱠᱚ ᱠᱚᱨᱟᱣ ᱠᱮᱫᱟ ᱥᱮ ᱱᱚᱣᱟ ᱮᱴᱟᱜ ᱥᱟᱫᱷᱟᱨᱚᱱ ᱯᱟᱵᱽᱞᱤᱠ ᱠᱚ ᱠᱚᱨᱟᱣ ᱠᱮᱫᱟ ᱚᱱᱟ ᱫᱚ? ᱟᱥᱚᱞ ᱫᱚ ᱦᱩᱭᱩᱜ ᱠᱟᱱᱟ, ᱥᱟᱫᱷᱟᱨᱚᱱ ᱯᱟᱵᱽᱞᱤᱠ ᱵᱚᱞᱛᱮ ᱱᱚᱰᱮ ᱫᱚ ᱚᱱᱠᱟ ᱫᱚ ᱵᱟᱝ ᱵᱩᱡᱷᱟᱹᱜᱼᱟ᱾ ᱟᱨ ᱥᱴᱩᱰᱮᱱᱴ ᱠᱚᱫᱚ ᱟᱥᱚᱞᱮ ᱱᱚᱣᱟ ᱠᱟᱹᱢᱤ ᱨᱮᱱ ᱫᱚᱠᱚ ᱵᱟᱝ ᱠᱟᱱᱟ᱾ ᱟᱞᱮᱭᱟᱜ ᱯᱟᱹᱛᱭᱟᱹᱣ ᱦᱚᱸ ᱢᱮᱱᱟᱜᱼᱟ, ᱥᱴᱩᱰᱮᱱᱴ ᱠᱚᱫᱚ ᱱᱚᱣᱟ ᱫᱚ ᱵᱟᱠᱚ ᱠᱟᱹᱢᱤᱭᱟ᱾ ᱢᱮᱱᱠᱷᱟᱱ ᱥᱴᱩᱰᱮᱱᱴᱟᱜ, ᱢᱟᱱᱮ, ᱚᱱᱮ ᱵᱟᱠᱚ ᱢᱮᱱᱟ, ᱛᱟᱨᱮᱱ ᱨᱮ ᱵᱟᱱᱫᱩᱠ ᱫᱚᱦᱚ ᱠᱟᱛᱮ ᱠᱚ ᱜᱩᱞᱤ ᱠᱟᱫᱟ ᱮᱴᱟᱜ ᱵᱟᱨᱦᱮ ᱦᱚᱲ, ᱫᱩᱥᱠᱨᱤᱛᱤᱠᱟᱨᱤ᱾ ᱱᱤᱛᱚᱜ ᱧᱮᱞᱚᱜᱚᱜ ᱠᱟᱱᱟ ᱡᱮ ᱢᱤᱢᱤᱫ ᱮᱞᱟᱠᱟ ᱨᱮ ᱧᱮᱞᱚᱜᱚᱜ ᱠᱟᱱᱟ ᱟᱭᱢᱟ, ᱚᱠᱚᱭ ᱠᱚ ᱢᱮᱛᱟ ᱠᱚ ᱠᱟᱱᱟ ᱞᱮᱱᱰ ᱜᱨᱮᱵᱟᱨ, ᱵᱷᱩᱢᱤ ᱫᱚᱥᱥᱩ᱾ ᱧᱮᱞᱚᱜᱚᱜ ᱠᱟᱱᱟ ᱩᱱᱠᱩ ᱫᱚ ᱪᱮᱫ ᱠᱚ ᱪᱤᱠᱟ ᱠᱮᱫᱟ, ᱦᱚᱭᱛᱳ ᱡᱚᱢᱤ ᱡᱚᱢᱟ ᱱᱚᱝᱠᱟᱱᱟᱜ ᱡᱟᱦᱟᱱᱟᱜ ᱮᱴᱠᱮᱴᱚᱬᱮ ᱦᱚᱭᱛᱳ ᱵᱤᱥᱚᱭ ᱠᱚ ᱛᱟᱦᱮᱸ ᱠᱟᱱᱟ ᱟᱹᱫᱤᱵᱟᱹᱥᱤ ᱠᱚ ᱥᱟᱛᱮ ᱥᱮ ᱦᱤᱱᱫᱩ ᱠᱚ ᱥᱟᱛᱮ ᱥᱮ ᱥᱟᱱᱛᱟᱲ ᱥᱟᱛᱮ, ᱱᱤᱭᱟᱹ ᱥᱩᱡᱳᱜᱽ ᱨᱮᱠᱚ ᱫᱚᱠᱷᱚᱞ ᱟᱠᱟᱫᱟ᱾ ᱥᱮ ᱯᱩᱠᱷᱨᱤ ᱵᱤᱥᱚᱭ ᱛᱮ ᱡᱟᱦᱟᱱᱟᱜ ᱚᱱᱠᱟᱱᱟᱜ ᱛᱟᱦᱮᱸ ᱠᱟᱱ ᱠᱷᱟᱡ ᱯᱩᱠᱷᱨᱤ ᱨᱮᱱ ᱦᱟᱹᱠᱩ ᱠᱚᱠᱚ ᱞᱩᱴ ᱤᱫᱤ ᱟᱠᱟᱫ ᱠᱚᱣᱟ, ᱥᱮ ᱧᱮᱞᱚᱜᱚᱜ ᱠᱟᱱᱟ ᱵᱚᱛᱚᱨ ᱦᱚᱪᱚ ᱞᱟᱹᱜᱤᱫ ᱟᱠᱚᱣᱟᱜ ᱚᱲᱟᱜ ᱫᱩᱣᱟᱹᱨ ᱠᱚ ᱪᱩᱸᱰᱤ ᱟᱠᱟᱫ ᱛᱟᱠᱚᱣᱟ, ᱨᱟᱯᱟᱜ ᱟᱠᱟᱫ ᱠᱚ, ᱡᱟᱛᱮ ᱱᱚᱣᱟ ᱫᱤᱥᱚᱢ ᱠᱷᱚᱱ ᱠᱚ ᱫᱟᱹᱲ᱾ ᱟᱨ ᱚᱱᱟ ᱠᱷᱟᱹᱛᱤᱨ ᱛᱮ ᱱᱚᱣᱟ ᱥᱩᱡᱳᱜᱽ ᱫᱚ ᱩᱱᱠᱩ ᱫᱚᱠᱚ ᱦᱟᱛᱟᱣ ᱠᱟᱫᱟ, ᱠᱟᱨᱚᱱ ᱩᱱ ᱥᱚᱢᱚᱭ ᱯᱨᱚᱥᱟᱥᱚᱱ ᱵᱟᱠᱚ ᱛᱟᱦᱮᱸ ᱠᱟᱱᱟ᱾ ᱚᱱᱟ ᱦᱚᱸ ᱧᱮᱞᱚᱜᱚᱜ ᱠᱟᱱᱟ, ᱩᱱ ᱥᱚᱢᱚᱭ ᱯᱨᱚᱥᱟᱥᱚᱱ ᱦᱚᱸ ᱵᱟᱠᱚ ᱛᱟᱦᱮᱸ ᱠᱟᱱᱟ᱾ ᱱᱤᱛ ᱦᱟᱹᱵᱤᱡ ᱧᱮᱞᱚᱜᱚᱜ ᱠᱟᱱᱟ ᱢᱟᱢᱞᱟ ᱥᱮ ᱢᱚᱠᱚᱫᱫᱚᱢᱟᱭ ᱞᱟᱹᱜᱤᱫ ᱛᱷᱟᱱᱟ ᱱᱤᱛ ᱦᱚᱸ ᱵᱟᱝ ᱮᱠᱴᱤᱵᱷ ᱩᱛᱟᱹᱨ ᱟᱠᱟᱱᱟ᱾ ᱮᱠᱮᱱ ᱦᱚᱭᱛᱳ ᱡᱤᱰᱤ ᱠᱚ ᱦᱟᱛᱟᱣ ᱮᱫᱟ, ᱤᱱᱟᱹ ᱪᱷᱟᱲᱟ ᱟᱨ ᱪᱮᱫ ᱦᱚᱸ ᱠᱟᱹᱢᱤ ᱱᱤᱛ ᱦᱚᱸ ᱵᱟᱝ, ᱜᱚᱛᱤ ᱵᱟᱝ ᱦᱮᱡ ᱟᱠᱟᱱᱟ᱾ ᱟᱫᱚ ᱚᱱᱟ ᱤᱭᱟᱹᱛᱮ ᱦᱩᱭᱩᱜ ᱠᱟᱱᱟ, ᱱᱤᱛᱚᱜ ᱫᱚ ᱛᱷᱚᱲᱟ ᱢᱩᱥᱠᱤᱞ ᱨᱮᱜᱮ ᱢᱮᱱᱟᱜ ᱞᱮᱭᱟ, ᱪᱤᱱᱛᱟᱹ ᱨᱮᱜᱮ ᱢᱮᱱᱟᱜ ᱞᱮᱭᱟ᱾ ᱮᱱᱦᱚᱸ ᱟᱞᱮ ᱚᱠᱚᱭ ᱠᱚ ᱥᱚᱝᱜᱚᱴᱷᱚᱱ ᱨᱮ ᱢᱮᱱᱟᱜ ᱞᱮᱭᱟ ᱥᱮ ᱞᱟᱹᱴᱩ ᱧᱚᱜ ᱦᱩᱫᱟᱹ ᱡᱟᱭᱜᱟ ᱠᱚᱨᱮ ᱢᱮᱱᱟᱜ ᱞᱮᱭᱟ, ᱠᱩᱨᱩᱢᱩᱴᱩᱭ ᱫᱟᱞᱮ ᱡᱮ ᱟᱛᱳ ᱠᱚᱨᱮᱱ ᱟᱵᱚᱨᱮᱱ ᱥᱟᱱᱛᱟᱲ ᱥᱮ ᱮᱴᱟᱜ ᱟᱹᱫᱤᱵᱟᱹᱥᱤ ᱠᱚ ᱡᱟᱜᱣᱟᱨ ᱠᱚ ᱞᱟᱹᱜᱤᱫ᱾ ᱟᱥᱚᱞᱮ ᱱᱤᱛ ᱫᱚ ᱦᱩᱭᱩᱜ ᱠᱟᱱᱟ, ᱱᱚᱣᱟ ᱥᱴᱩᱰᱮᱱᱴ ᱢᱩᱵᱷᱢᱮᱱᱴ ᱨᱮᱱ ᱚᱠᱚᱭ ᱠᱚ ᱥᱚᱢᱚᱱᱱᱚᱭᱚᱠ ᱠᱟᱱ ᱠᱚ, ᱚᱨᱜᱟᱱᱟᱭᱡᱟᱨ ᱠᱟᱱ ᱠᱚ, ᱱᱩᱠᱩᱣᱟᱜ ᱦᱩᱫᱤᱥ ᱡᱮ ᱱᱚᱣᱟ ᱥᱩᱯᱨᱤᱢ ᱠᱳᱨᱴ ᱨᱮᱱ ᱱᱩᱠᱩ ᱡᱟᱡᱽ ᱚᱠᱚᱭ ᱠᱚ ᱢᱮᱱᱟᱜ ᱠᱚ, ᱩᱱᱠᱩ ᱦᱚᱸ ᱱᱩᱠᱩ ᱚᱠᱚᱭ ᱠᱚ ᱨᱩᱞᱤᱝ ᱜᱚᱵᱷᱢᱮᱱᱴ ᱠᱚ ᱛᱟᱦᱮᱸ ᱠᱟᱱ, ᱩᱱᱠᱩ ᱨᱮᱱ ᱮᱡᱮᱱᱴ ᱠᱟᱱᱟ ᱠᱚ᱾ ᱚᱱᱟ ᱤᱭᱟᱹᱛᱮ ᱩᱱᱠᱩ ᱫᱟᱹᱵᱤ ᱠᱚ ᱫᱚᱦᱚ ᱠᱮᱫᱟ, ᱟᱠᱚᱣᱟᱜ ᱫᱟᱹᱵᱤ ᱡᱮ ᱱᱩᱠᱩ ᱟᱯᱤᱞᱮᱴ ᱰᱤᱵᱷᱤᱥᱚᱱ ᱨᱮ ᱛᱤᱱᱟᱹᱜ ᱜᱟᱱ ᱡᱟᱡᱽ ᱢᱮᱱᱟᱜ ᱠᱚ, ᱱᱚᱰᱮᱱᱤᱡ ᱪᱤᱯ ᱡᱟᱥᱴᱤᱥ ᱠᱷᱚᱱ ᱮᱦᱚᱵ ᱠᱟᱛᱮ ᱡᱚᱛᱚ ᱦᱚᱲ ᱡᱮᱢᱚᱱ ᱠᱚ ᱨᱤᱡᱟᱭᱤᱱ᱾ ᱟᱨ ᱦᱚᱭᱛᱳ ᱤᱧᱟᱹᱜ ᱦᱩᱫᱤᱥ ᱡᱮ ᱩᱱᱠᱩᱣᱟᱜ ᱚᱠᱟᱴᱟᱜ ᱫᱟᱹᱵᱤ ᱛᱟᱦᱮᱸ ᱠᱟᱱ, ᱱᱚᱣᱟ ᱢᱟᱱᱟᱣ ᱥᱮ ᱜᱟᱱᱟᱣ ᱞᱟᱹᱜᱤᱫ ᱥᱮ ᱵᱟᱝᱞᱟᱫᱮᱥ ᱨᱮᱭᱟᱜ ᱟᱨ ᱡᱟᱛᱮ ᱡᱟᱦᱟᱱᱟᱜ ᱠᱷᱚᱛᱤ ᱠᱚ ᱵᱟᱝ ᱦᱩᱭᱩᱜ, ᱚᱱᱟ ᱞᱟᱹᱜᱤᱫ ᱦᱚᱭᱛᱳ ᱟᱠᱚ ᱠᱚ ᱪᱤᱱᱛᱟᱹ ᱠᱮᱫᱟ ᱡᱮ ᱟᱥᱚᱞᱮ ᱨᱤᱡᱟᱭᱤᱱ ᱮᱢᱚᱜ ᱜᱮ ᱴᱷᱤᱠᱟ᱾ ᱟᱨ ᱚᱱᱠᱟ ᱛᱮ ᱨᱤᱡᱟᱭᱤᱱ ᱫᱚᱠᱚ ᱮᱢ ᱠᱮᱫᱟ᱾ ᱟᱫᱚ ᱱᱚᱣᱟ ᱡᱩᱢᱤᱫ ᱨᱮᱱᱟᱜ ᱚᱠᱟ ᱞᱮᱠᱟ ᱯᱮ ᱪᱤᱱᱛᱟᱹ ᱵᱷᱟᱵᱽᱱᱟᱭᱮᱫ ᱛᱟᱵᱚᱱᱟ? ᱱᱤᱛᱚᱜ ᱫᱚ ᱦᱩᱭᱩᱜ ᱠᱟᱱᱟ, ᱟᱵᱚ ᱥᱟᱱᱛᱟᱲ ᱥᱚᱢᱟᱡᱽ ᱨᱮᱦᱚᱸ ᱵᱚᱱ ᱧᱮᱞ ᱠᱟᱫᱟ ᱡᱮ ᱟᱵᱚᱨᱮᱱ ᱢᱟᱹᱡᱷᱤ ᱯᱟᱨᱜᱟᱱᱟ ᱠᱷᱚᱱ ᱮᱦᱚᱵ ᱠᱟᱛᱮ ᱟᱭᱢᱟ ᱩᱛᱟᱹᱨ ᱥᱳᱥᱟᱞ ᱥᱮ ᱚᱨᱜᱟᱱᱟᱭᱡᱮᱥᱚᱱ ᱡᱩᱫᱤ ᱠᱚ ᱢᱮᱱ ᱠᱷᱟᱡ, ᱥᱟᱢᱟᱡᱤᱠ ᱚᱠᱟ ᱠᱚ ᱚᱨᱜᱟᱱᱟᱭᱡᱮᱥᱚᱱ ᱢᱮᱱᱟᱜ, ᱤᱱᱟᱹ ᱪᱷᱟᱲᱟ ᱦᱚᱸ ᱧᱮᱞᱚᱜᱚᱜ ᱠᱟᱱᱟ ᱟᱹᱫᱤᱵᱟᱹᱥᱤᱭᱟᱜ ᱟᱠᱚᱣᱟᱜ ᱟᱹᱭᱫᱟᱹᱨᱤ ᱦᱟᱢᱮᱴ ᱞᱟᱹᱜᱤᱫ ᱛᱷᱚᱲᱟ ᱚᱨᱜᱟᱱᱟᱭᱡᱮᱥᱚᱱ ᱠᱚ ᱢᱮᱱᱟᱜᱼᱟ ᱟᱹᱫᱤᱵᱟᱹᱥᱤᱭᱟᱜ᱾ ᱡᱚᱛᱚ ᱚᱨᱜᱟᱱᱟᱭᱡᱮᱥᱚᱱ ᱨᱮᱱ ᱢᱩᱠᱷᱤᱭᱟᱹ ᱠᱚ ᱥᱮ ᱞᱤᱰᱟᱨ ᱠᱚ ᱥᱟᱛᱮ ᱛᱷᱚᱲᱟ ᱠᱟᱛᱷᱟ ᱵᱟᱨᱛᱟ ᱦᱩᱭᱩᱜ ᱠᱟᱱᱟ ᱡᱮ ᱡᱟᱛᱮ ᱱᱤᱭᱟᱹ ᱚᱠᱛᱮ ᱨᱮ ᱟᱵᱚᱣᱟᱜ ᱟᱵᱚ ᱛᱟᱞᱟᱨᱮ ᱡᱟᱦᱟᱱᱟᱜ ᱢᱚᱱ ᱫᱩᱠ ᱥᱮ ᱨᱟᱸᱜᱟᱣ ᱥᱮ ᱚᱱᱠᱟᱱᱟᱜ ᱛᱟᱦᱮᱸ ᱫᱟᱲᱮᱭᱟᱜᱼᱟ, ᱥᱮ ᱟᱵᱚᱣᱟᱜ ᱢᱤᱢᱤᱫ ᱜᱚᱴᱮᱡ ᱚᱨᱜᱟᱱᱟᱭᱡᱮᱥᱚᱱ ᱨᱮᱭᱟᱜ ᱢᱤᱢᱤᱫ ᱜᱚᱴᱮᱡ ᱮᱢ ᱛᱟᱦᱮᱱᱟ, ᱡᱚᱛᱚ ᱦᱚᱲᱟᱜ ᱫᱚ ᱵᱟᱝ ᱢᱤᱫ ᱫᱟᱲᱮᱭᱟᱜᱼᱟ᱾ ᱢᱮᱱᱠᱷᱟᱱ ᱱᱤᱭᱟᱹ ᱚᱠᱛᱮ ᱨᱮ ᱟᱵᱚ ᱥᱟᱱᱛᱟᱲ ᱥᱮ ᱟᱹᱫᱤᱵᱟᱹᱥᱤ ᱠᱚ ᱡᱩᱫᱤ ᱱᱚᱣᱟ ᱫᱤᱥᱚᱢ ᱨᱮ ᱵᱚ ᱵᱟᱧᱪᱟᱣ ᱵᱚ ᱛᱟᱦᱮᱱ ᱠᱷᱟᱡ ᱥᱮ ᱵᱚ ᱵᱟᱥᱚᱜ ᱠᱷᱟᱡ, ᱛᱟᱦᱚᱞᱮ ᱫᱚ ᱢᱤᱫ ᱡᱩᱢᱤᱫᱚᱜ ᱦᱩᱭᱩᱜ ᱛᱟᱵᱚᱱᱟ᱾ ᱚᱱᱟ ᱤᱭᱟᱹᱛᱮ ᱡᱚᱛᱚ ᱵᱷᱮᱫᱟᱵᱷᱮᱫ ᱦᱤᱲᱤᱧ ᱠᱟᱛᱮ ᱱᱤᱛ ᱫᱚᱵᱚ ᱢᱤᱫ ᱡᱩᱢᱤᱫᱚᱜᱼᱟ᱾ ᱟᱨ ᱤᱧᱤᱧ ᱢᱮᱱᱮᱫ ᱡᱮ ᱤᱧ ᱦᱚᱸ ᱡᱮᱦᱮᱛᱩ ᱢᱤᱫᱴᱮᱱ ᱞᱚᱭᱟᱨ ᱠᱟᱹᱱᱟᱹᱧ, ᱟᱹᱱ ᱨᱮᱭᱟᱜ ᱵᱤᱥᱚᱭ ᱠᱚᱧ ᱛᱷᱚᱲᱟᱧ ᱵᱟᱲᱟᱭᱟ᱾ ᱚᱱᱟ ᱤᱭᱟᱹᱛᱮ ᱤᱧ ᱫᱚ ᱵᱟᱨ ᱵᱟᱨ ᱤᱧ ᱢᱮᱛᱟ ᱠᱚ ᱠᱟᱱᱟ ᱦᱚᱲ ᱠᱚ ᱡᱮ ᱟᱢᱟᱜ ᱡᱤᱭᱚᱱ ᱮᱵᱚᱝ ᱟᱢᱟᱜ ᱥᱚᱢᱯᱚᱫ ᱨᱩᱠᱷᱤᱭᱟᱹᱣ ᱞᱟᱹᱜᱤᱫ ᱡᱩᱫᱤ ᱟᱢ ᱢᱤᱫᱴᱮᱱ ᱵᱟᱹᱲᱤᱡ ᱦᱚᱲᱮ ᱠᱷᱚᱛᱤ ᱠᱷᱟᱡ ᱥᱮ ᱟᱢ ᱜᱚᱡ ᱢᱮ ᱞᱟᱹᱜᱤᱫ ᱦᱤᱡᱩᱜ ᱠᱷᱟᱡ, ᱩᱱᱤ ᱦᱚᱸ ᱟᱢᱮᱢ ᱜᱚᱡ ᱫᱟᱲᱮᱭᱟᱭᱟ᱾ ᱱᱚᱣᱟ ᱨᱮᱭᱟᱜ ᱢᱤᱫᱴᱮᱱ ᱚᱫᱷᱤᱠᱟᱨ ᱢᱮᱱᱟᱜᱼᱟ ᱟᱭᱤᱱ ᱨᱮᱦᱚᱸ᱾ ᱚᱱᱟ ᱤᱭᱟᱹᱛᱮ ᱤᱧ ᱫᱚᱧ ᱢᱮᱛᱟ ᱠᱚ ᱠᱟᱱᱟ ᱡᱮ ᱡᱩᱫᱤ ᱟᱯᱮᱭᱟᱜ ᱡᱟᱦᱟᱱᱟᱜ ᱵᱤᱯᱚᱫ ᱦᱩᱭ ᱞᱮᱱᱠᱷᱟᱱ ᱦᱚᱸ ᱤᱧ ᱛᱚᱠᱷᱚᱱᱤᱧ ᱧᱮᱞ ᱫᱟᱲᱮᱭᱟᱯᱮᱭᱟ, ᱢᱮᱱᱠᱷᱟᱱ ᱛᱤᱸᱜᱩ ᱠᱮᱴᱮᱡᱚᱜ ᱞᱟᱜᱟᱣ ᱵᱚᱱᱟ᱾ ᱯᱟᱹᱦᱤᱞ ᱫᱚ ᱢᱤᱫᱴᱮᱱ ᱦᱚᱲ ᱜᱚᱡᱮ ᱫᱚ ᱢᱟᱨᱟᱝ ᱠᱟᱛᱷᱟ ᱫᱚ ᱵᱟᱝ ᱠᱟᱱᱟ, ᱢᱮᱱᱠᱷᱟᱱ ᱡᱮ ᱟᱢᱟᱜ ᱡᱤᱭᱚᱱ ᱡᱩᱫᱤ ᱩᱱᱤ ᱠᱷᱚᱛᱤᱭ ᱠᱷᱟᱡ ᱥᱮ ᱟᱢ ᱡᱩᱫᱤ ᱜᱚᱡ ᱢᱮ ᱦᱤᱡᱩᱜ ᱠᱷᱟᱡ, ᱛᱟᱦᱚᱞᱮ ᱪᱮᱫᱟᱜ ᱮᱢ ᱟᱲᱟᱜ ᱜᱤᱰᱤ ᱠᱟᱭᱟ? ᱟᱨ ᱚᱱᱟ ᱤᱭᱟᱹᱛᱮ ᱵᱟᱨ ᱵᱟᱨ ᱤᱧ ᱫᱚᱧ ᱢᱮᱱᱫᱟ, ᱡᱩᱫᱤ ᱢᱤᱫᱴᱮᱱ ᱟᱛᱳ ᱨᱮ 10 ᱜᱚᱴᱮᱱ ᱥᱮ 12 ᱜᱚᱴᱮᱱ ᱠᱚᱲᱟ ᱠᱚ, ᱡᱩᱣᱟᱹᱱ ᱠᱚᱲᱟ ᱠᱚ ᱡᱩᱫᱤ ᱟᱜ ᱥᱟᱨ ᱥᱩᱯᱟᱹᱲᱤ ᱡᱩᱫᱤ ᱛᱟᱨᱮᱱ ᱨᱮ ᱜᱚᱜ ᱠᱟᱛᱮ ᱜᱚᱴᱟ ᱠᱚ ᱫᱟᱬᱟ ᱵᱟᱲᱟ ᱞᱮᱠᱷᱟᱡ, ᱤᱱᱟᱹ ᱛᱮᱜᱮ ᱩᱱᱠᱩ ᱮᱴᱟᱜ ᱫᱤᱠᱩ ᱯᱩᱥᱤ ᱫᱚᱠᱚ ᱵᱚᱛᱚᱨᱚᱜᱼᱟ᱾ ᱟᱨ ᱚᱱᱟ ᱤᱭᱟᱹᱛᱮ ᱵᱟᱨ ᱵᱟᱨᱤᱧ ᱢᱮᱛᱟ ᱠᱚ ᱠᱟᱱᱟ, ᱱᱤᱛᱚᱜ ᱛᱤᱸᱜᱩ ᱴᱟᱨᱦᱟᱜ ᱞᱟᱜᱟᱣ ᱵᱚᱱᱟ᱾ ᱟᱨ ᱱᱚᱣᱟ ᱠᱚ ᱵᱤᱥᱚᱭ ᱵᱟᱨ ᱵᱟᱨ ᱡᱟᱛᱮ ᱱᱩᱠᱩ ᱚᱠᱚᱭ ᱠᱚ ᱫᱩᱥᱠᱨᱤᱛᱤ ᱠᱟᱱᱟ ᱠᱚ, ᱫᱩᱥᱠᱨᱤᱛᱤᱠᱟᱨᱤ ᱥᱮ ᱵᱮᱵᱟᱹᱲᱤᱡ ᱫᱤᱠᱩ ᱥᱮ ᱢᱩᱥᱞᱟᱹ ᱠᱟᱱᱟ ᱠᱚ, ᱵᱚ ᱵᱩᱡᱷᱟᱹᱣ ᱦᱚᱪᱚ ᱠᱚᱣᱟ ᱡᱟᱛᱮ ᱡᱮ ᱟᱞᱮ ᱴᱷᱮᱱ ᱯᱮ ᱦᱮᱡ ᱞᱮᱱᱠᱷᱟᱱ ᱟᱯᱮᱭᱟᱜ ᱦᱚᱸ ᱱᱤᱥᱛᱟᱹᱨ ᱫᱚ ᱵᱟᱹᱱᱩᱜᱼᱟ᱾ ᱟᱨ ᱱᱚᱣᱟ ᱠᱚ ᱠᱟᱛᱷᱟ ᱫᱚ ᱱᱚᱣᱟ ᱞᱟᱹᱜᱤᱫ ᱤᱧ ᱢᱮᱱᱫᱟ, ᱵᱟᱝᱠᱷᱟᱱ ᱧᱮᱞᱚᱜᱚᱜ ᱠᱟᱱᱟ ᱟᱞᱮ ᱥᱟᱱᱛᱟᱲ ᱥᱮ ᱟᱹᱫᱤᱵᱟᱹᱥᱤ ᱠᱚ ᱱᱚᱣᱟ ᱫᱤᱥᱚᱢ ᱠᱷᱚᱱ ᱦᱚᱭᱛᱳ ᱤᱱᱰᱤᱭᱟ ᱪᱟᱞᱟᱜ ᱞᱟᱹᱜᱤᱫ ᱠᱩᱨᱩᱢᱩᱴᱩᱭᱟ ᱟᱨ ᱟᱞᱮ ᱫᱚᱞᱮ ᱠᱚᱢ ᱪᱟᱵᱟᱜᱼᱟ᱾ ᱟᱨ ᱛᱤᱥ ᱦᱚᱸ ᱟᱞᱮ ᱪᱮᱛᱟᱱ ᱨᱮ ᱚᱠᱟ ᱠᱚ ᱱᱚᱜᱼᱚᱭ ᱪᱮᱫ ᱠᱚ ᱢᱮᱱᱟ, ᱠᱚᱪᱞᱚᱱ ᱠᱚ ᱪᱟᱞᱟᱜ ᱠᱟᱱ, ᱟᱞᱮ ᱪᱮᱛᱟᱱ ᱨᱮ ᱱᱤᱨᱡᱟᱛᱚᱱ ᱠᱚ ᱪᱟᱞᱟᱜ ᱠᱟᱱ, ᱱᱚᱣᱟ ᱠᱚᱫᱚ ᱵᱟᱝ ᱵᱚᱱᱫᱚᱜᱼᱟ᱾ ᱚᱱᱟ ᱤᱭᱟᱹᱛᱮ ᱟᱞᱮ ᱫᱚᱞᱮ ᱠᱷᱚᱡᱚᱜ ᱠᱟᱱᱟ, ᱥᱮ ᱤᱧ ᱦᱚᱧ ᱠᱷᱚᱡᱚᱜ ᱠᱟᱱᱟ, ᱡᱟᱛᱮ ᱛᱤᱸᱜᱩ ᱫᱟᱨᱟᱢ ᱠᱟᱛᱮ ᱱᱤᱭᱟᱹ ᱠᱚᱫᱚ ᱟᱞᱮ ᱦᱚᱸᱞᱮ ᱠᱚᱱᱴᱨᱳᱞ ᱫᱟᱲᱮᱭᱟᱜ᱾ ᱟᱨ ᱥᱟᱛᱷᱮ ᱥᱟᱛᱷᱮ ᱤᱧ ᱦᱚᱸ ᱟᱭᱢᱟ ᱩᱛᱟᱹᱨ ᱛᱤᱱᱟᱹᱜ ᱜᱚᱵᱷᱢᱮᱱᱴ ᱚᱯᱷᱤᱥ ᱠᱚ ᱢᱮᱱᱟᱜ, ᱥᱮ ᱮᱴᱟᱜ ᱫᱤᱥᱚᱢ ᱨᱮᱭᱟᱜ ᱮᱢᱵᱟᱥᱤ ᱠᱚ ᱢᱮᱱᱟᱜ, ᱠᱩᱨᱩᱢᱩᱴᱩᱭᱮᱫᱟᱹᱧ ᱚᱱᱟ ᱠᱚ ᱥᱟᱛᱮ ᱠᱚᱢᱤᱭᱩᱱᱤᱠᱮᱴ ᱠᱟᱛᱮ, ᱠᱚᱢᱤᱭᱩᱱᱤᱠᱮᱥᱚᱱ ᱵᱮᱱᱟᱣ ᱠᱟᱛᱮ, ᱡᱮᱢᱚᱱ ᱟᱞᱮ ᱱᱚᱣᱟ ᱫᱤᱥᱚᱢ ᱨᱮᱱ ᱟᱹᱫᱤᱵᱟᱹᱥᱤ ᱥᱮ ᱥᱟᱱᱛᱟᱲ ᱟᱨ ᱮᱴᱟᱜ ᱢᱟᱭᱱᱚᱨᱤᱴᱤ ᱜᱨᱩᱯ ᱠᱚ ᱢᱚᱡᱽ ᱞᱮ ᱛᱟᱦᱮᱸ ᱫᱟᱲᱮᱭᱟᱜ, ᱵᱮᱥ ᱞᱮ ᱛᱟᱦᱮᱸ ᱫᱟᱲᱮᱭᱟᱜ᱾ ᱚᱱᱛᱚᱨᱵᱚᱨᱛᱤ ᱥᱚᱨᱠᱟᱨ ᱜᱚᱴᱷᱚᱱ ᱟᱠᱟᱱᱟ, ᱚᱱᱟ ᱨᱮᱠᱤ ᱟᱵᱚ ᱟᱹᱫᱤᱵᱟᱹᱥᱤ ᱠᱚ ᱥᱮ ᱥᱟᱱᱛᱟᱲ ᱠᱚ ᱟᱯᱮ ᱯᱮ ᱦᱟᱛᱟᱣ ᱟᱠᱟᱫ ᱯᱮᱭᱟ ᱠᱚ ᱥᱮ ᱯᱟᱨᱴᱤᱥᱤᱯᱮᱴ ᱦᱚᱪᱚ ᱟᱠᱟᱫ ᱯᱮᱭᱟ ᱠᱚ ᱥᱮ ᱵᱟᱝᱟ? ᱟᱹᱰᱤ ᱫᱩᱠ ᱨᱮᱭᱟᱜ ᱠᱟᱛᱷᱟ, ᱟᱞᱮ ᱞᱮ ᱧᱮᱞ ᱠᱟᱫᱟ, ᱯᱨᱟᱭ 40 ᱪᱮᱛᱟᱱ ᱜᱟᱛᱟᱠ ᱨᱮᱱ ᱟᱹᱫᱤᱵᱟᱹᱥᱤ ᱠᱚ ᱱᱚᱣᱟ ᱩᱛᱛᱚᱨ ᱵᱚᱝᱜᱚ ᱨᱮ ᱢᱮᱱᱟᱜ ᱠᱚᱣᱟ᱾ ᱢᱮᱱᱠᱷᱟᱱ ᱧᱮᱞᱚᱜᱚᱜ ᱠᱟᱱᱟ ᱦᱟᱱᱮ ᱦᱤᱞ ᱴᱨᱮᱠ, ᱯᱟᱨᱵᱚᱛᱛᱚ ᱪᱚᱴᱴᱚᱜᱨᱟᱢ, ᱚᱸᱰᱮᱱ ᱠᱚᱫᱚ ᱮᱢᱯᱤ ᱠᱚ ᱦᱩᱭᱩᱜᱼᱟ, ᱢᱚᱱᱛᱨᱤ ᱠᱚ ᱦᱩᱭ ᱠᱟᱱᱟ ᱢᱤᱢᱤᱫ ᱜᱚᱴᱮᱱ ᱥᱚᱨᱠᱟᱨ ᱟᱢᱚᱞ ᱨᱮ, ᱥᱮ ᱠᱮᱭᱟᱨᱴᱮᱠᱟᱨ ᱜᱚᱵᱷᱚᱨᱱᱢᱮᱱᱴ ᱡᱚᱠᱷᱚᱱ ᱵᱟᱝᱞᱟᱫᱮᱥ ᱨᱮᱠᱚ ᱯᱷᱚᱨᱢ ᱠᱟᱱᱟ, ᱩᱱ ᱥᱚᱢᱚᱭ ᱦᱚᱸ ᱚᱸᱰᱮ ᱠᱷᱚᱱ ᱜᱮ ᱠᱷᱟᱹᱞᱤ ᱠᱚ ᱦᱟᱛᱟᱣ ᱟᱠᱟᱫ ᱠᱚᱣᱟ᱾ ᱢᱮᱱᱠᱷᱟᱱ ᱱᱚᱛᱮ ᱩᱱᱟᱹᱜ ᱜᱟᱱ ᱟᱹᱫᱤᱵᱟᱹᱥᱤ ᱠᱚ ᱢᱮᱱᱟᱜ ᱠᱚᱣᱟ, ᱚᱸᱰᱮ ᱠᱷᱚᱱ ᱫᱚ ᱵᱟᱠᱚ ᱦᱟᱛᱟᱣ ᱟᱠᱟᱫ ᱠᱚᱣᱟ᱾ ᱱᱤᱭᱟᱹ ᱤᱱᱴᱟᱨᱤᱢ ᱜᱚᱵᱷᱚᱨᱱᱢᱮᱱᱴ ᱚᱠᱟᱴᱟᱜ ᱠᱚ ᱯᱷᱚᱨᱢ ᱠᱮᱫ, ᱟᱞᱮᱭᱟᱜ ᱦᱚᱸ ᱫᱟᱹᱵᱤ ᱛᱟᱦᱮᱸ ᱠᱟᱱᱟ ᱡᱟᱛᱮ ᱱᱚᱣᱟ ᱤᱱᱴᱟᱨᱤᱢ ᱜᱚᱵᱷᱚᱨᱱᱢᱮᱱᱴ ᱨᱮ ᱱᱚᱰᱮ ᱠᱷᱚᱱ ᱥᱟᱱᱛᱟᱲ ᱥᱮ ᱮᱴᱟᱜ ᱟᱹᱫᱤᱵᱟᱹᱥᱤ ᱠᱚ ᱡᱮᱢᱚᱱ ᱠᱚ ᱫᱚᱦᱚ ᱠᱚ ᱱᱚᱣᱟ ᱮᱞᱟᱠᱟ ᱠᱷᱚᱱ᱾ ᱟᱫᱚ ᱚᱸᱰᱮ ᱠᱷᱚᱱ ᱫᱚ ᱟᱞᱮ ᱫᱚ ᱵᱟᱨ ᱵᱟᱨ ᱞᱮ ᱯᱟᱹᱥᱩᱲ ᱦᱚᱪᱚᱜ ᱠᱟᱱᱟ᱾ ᱟᱨ ᱚᱱᱟ ᱤᱭᱟᱹᱛᱮ ᱟᱞᱮᱨᱮᱱ ᱡᱟᱦᱟᱸᱭᱴᱟᱜ ᱰᱮᱞᱤᱜᱮᱴ ᱦᱚᱸ ᱚᱸᱰᱮ ᱵᱟᱭ ᱪᱟᱞᱟᱣ ᱫᱟᱲᱮᱭᱟᱜ ᱠᱟᱱᱟ᱾ ᱟᱨ ᱟᱞᱮ ᱠᱚᱣᱟᱜ ᱫᱩᱠ ᱥᱮ ᱨᱟᱹᱥᱠᱟᱹ ᱨᱮᱭᱟᱜ ᱠᱟᱛᱷᱟ ᱱᱩᱠᱩ ᱚᱠᱚᱭ ᱠᱚ ᱜᱚᱵᱷᱚᱨᱱᱢᱮᱱᱴ ᱨᱮᱠᱚ ᱛᱟᱦᱮᱱ ᱠᱟᱱ, ᱚᱸᱰᱮ ᱫᱚ ᱵᱟᱭ ᱯᱟᱥᱱᱟᱣ ᱫᱟᱲᱮᱭᱟᱜ ᱠᱟᱱᱟ, ᱵᱟᱭ ᱯᱨᱚᱪᱟᱨ ᱫᱟᱲᱮᱭᱟᱜ ᱠᱟᱱᱟ᱾ ᱚᱱᱟ ᱫᱚ ᱟᱹᱰᱤ ᱵᱷᱟᱵᱽᱱᱟ ᱨᱮᱭᱟᱜ ᱠᱟᱛᱷᱟ᱾ ᱟᱫᱚ ᱱᱤᱭᱟᱹ ᱵᱟᱨ ᱦᱚᱸ ᱵᱟᱹᱱᱩᱜ ᱞᱮᱭᱟ᱾ ᱚᱱᱟ ᱤᱭᱟᱹᱛᱮ ᱡᱩᱫᱤ ᱛᱮᱦᱮᱧ ᱫᱟ ᱦᱩᱞ ᱱᱤᱭᱩᱡᱽ ᱠᱷᱚᱱ ᱱᱚᱣᱟ ᱢᱮᱥᱮᱡᱽ ᱡᱟᱦᱟᱸᱭ ᱚᱱᱠᱟᱱ ᱦᱚᱲ ᱢᱮᱱᱟᱜ ᱠᱚ ᱠᱷᱟᱡ, ᱡᱩᱫᱤ ᱤᱱᱴᱟᱨᱤᱢ ᱜᱚᱵᱷᱚᱨᱱᱢᱮᱱᱴ ᱛᱷᱚᱲᱟ ᱡᱩᱫᱤ ᱯᱨᱮᱥᱟᱨ ᱮᱢ ᱫᱟᱲᱮᱭᱟᱭ ᱠᱷᱟᱡ, ᱟᱞᱮᱭᱟᱜ ᱦᱩᱫᱤᱥ ᱢᱮᱱᱟᱜᱼᱟ ᱡᱮ ᱱᱚᱣᱟ ᱡᱟᱭᱜᱟ ᱨᱮ ᱯᱟᱥᱮᱡ ᱟᱞᱮ ᱞᱮ ᱥᱮᱴᱮᱨ ᱫᱟᱲᱮᱭᱟᱜᱼᱟ᱾ ᱮᱠᱟᱞ, ᱮᱠᱟᱞ᱾ ᱜᱚᱢᱠᱮ, ᱢᱩᱪᱟᱹᱫ ᱨᱮ ᱚᱱᱟ ᱵᱟᱝᱞᱟ ᱫᱤᱥᱚᱢ ᱨᱮᱱ ᱟᱹᱫᱤᱵᱟᱹᱥᱤ ᱠᱚ ᱥᱮ ᱥᱟᱱᱛᱟᱲ, ᱵᱤᱥᱮᱥ ᱠᱚᱨᱮ ᱥᱟᱱᱛᱟᱲ ᱠᱚ ᱞᱟᱹᱭᱛᱮ ᱪᱮᱫ ᱵᱟᱨᱛᱟᱢ ᱮᱢᱟ? ᱤᱧ ᱥᱮᱫ ᱠᱷᱚᱱ ᱵᱟᱝᱞᱟᱫᱮᱥ ᱨᱮᱱ ᱥᱟᱱᱛᱟᱲ ᱥᱮ ᱮᱴᱟᱜ ᱟᱹᱫᱤᱵᱟᱹᱥᱤ ᱠᱚᱫᱚ ᱱᱤᱭᱟᱹ ᱢᱮᱥᱮᱡᱽ ᱜᱤᱧ ᱮᱢᱟᱣᱟᱠᱚᱣᱟ ᱡᱮ ᱱᱤᱛᱚᱜ ᱫᱚ ᱦᱩᱭᱩᱜ ᱠᱟᱱᱟ ᱡᱩᱢᱤᱫᱚᱜ ᱞᱟᱜᱟᱣ ᱵᱚᱱᱟ ᱯᱟᱹᱦᱤᱞ ᱠᱟᱛᱷᱟ, ᱟᱨ ᱟᱵᱚ ᱛᱮ ᱟᱵᱚᱣᱟᱜ ᱡᱤᱭᱚᱱ ᱟᱨ ᱥᱚᱢᱯᱚᱛᱤ ᱨᱩᱠᱷᱤᱭᱟᱹᱣ ᱞᱟᱹᱜᱤᱫ ᱛᱤᱸᱜᱩ ᱪᱟᱦᱴᱟᱜ ᱞᱟᱜᱟᱣ ᱵᱚᱱᱟ᱾ ᱟᱨ ᱟᱵᱚ ᱱᱚᱣᱟ ᱧᱮᱞᱚᱜᱚᱜ ᱠᱟᱱᱟ ᱢᱤᱢᱤᱫ ᱰᱤᱥᱴᱨᱤᱠᱴ ᱠᱚᱨᱮ ᱟᱭᱢᱟ ᱥᱟᱱᱛᱟᱲ ᱥᱮ ᱮᱴᱟᱜ ᱟᱹᱫᱤᱵᱟᱹᱥᱤ ᱠᱚ ᱢᱮᱱᱟᱜ ᱠᱚᱣᱟ, ᱡᱚᱛᱚ ᱦᱚᱲ ᱥᱟᱛᱮ ᱡᱚᱛᱚ ᱦᱚᱲ ᱥᱟᱛᱮ ᱢᱤᱫᱴᱮᱱ ᱡᱮᱢᱚᱱ ᱡᱳᱜᱟᱡᱳᱜᱽ ᱛᱟᱦᱮᱱ ᱛᱟᱵᱚᱱ, ᱚᱠᱚᱭ ᱥᱚᱢᱟᱡᱽ ᱥᱩᱥᱟᱹᱨᱤᱭᱟᱹ ᱞᱟᱹᱜᱤᱫ ᱠᱚ ᱠᱟᱹᱢᱤᱭᱮᱫ ᱠᱟᱱ ᱩᱱᱠᱩ ᱥᱟᱛᱮ, ᱥᱮ ᱢᱚᱡᱽ ᱫᱤᱠᱩ ᱫᱚ ᱢᱮᱱᱟᱜ ᱠᱚᱣᱟ ᱱᱚᱣᱟ ᱫᱤᱥᱚᱢ ᱨᱮᱦᱚᱸ, ᱥᱮ ᱢᱚᱡᱽ ᱦᱚᱲ ᱫᱚ ᱢᱮᱱᱟᱜ ᱠᱚᱣᱟ, ᱩᱱᱠᱩ ᱥᱟᱛᱮ ᱦᱚᱸ ᱢᱤᱫᱴᱮᱱ ᱞᱤᱭᱮᱡᱚᱱ ᱢᱮᱱᱴᱮᱱ ᱞᱟᱜᱟᱜᱼᱟ, ᱩᱱᱠᱩ ᱥᱟᱛᱮ ᱢᱤᱫᱴᱮᱱ ᱡᱳᱜᱟᱡᱳᱜᱽ ᱫᱚᱦᱚᱭ ᱞᱟᱜᱟᱜᱼᱟ, ᱜᱚᱲᱚ ᱠᱷᱚᱡᱚᱜ ᱞᱟᱜᱟᱜᱼᱟ, ᱡᱟᱦᱟᱱᱟᱜ ᱢᱩᱵᱷᱢᱮᱱᱴ ᱨᱮ ᱩᱱᱠᱩ ᱦᱚᱸ ᱥᱮᱞᱮᱫ ᱠᱚ ᱞᱟᱜᱟᱜᱼᱟ᱾ ᱠᱟᱨᱚᱱ ᱱᱚᱰᱮ ᱦᱚᱸ ᱟᱭᱢᱟ ᱩᱛᱟᱹᱨ ᱦᱤᱭᱩᱢᱮᱱ ᱨᱟᱭᱤᱴᱥ ᱮᱠᱴᱤᱵᱷᱤᱥᱴ ᱠᱚ ᱢᱮᱱᱟᱜ ᱠᱚᱣᱟ, ᱥᱮ ᱥᱟᱝᱵᱟᱫᱤᱠ ᱠᱚ ᱢᱮᱱᱟᱜ ᱠᱚᱣᱟ, ᱟᱯᱮ ᱞᱮᱠᱟᱱ ᱠᱚ ᱢᱚᱡᱽ ᱚᱞᱚᱜ ᱦᱚᱲ ᱢᱮᱱᱟᱜ ᱠᱚᱣᱟ, ᱥᱮ ᱢᱚᱡᱽ ᱢᱟᱦᱟᱥᱚᱭ ᱦᱚᱲ ᱢᱮᱱᱟᱜ ᱠᱚᱣᱟ, ᱱᱩᱠᱩ ᱠᱚ ᱩᱯᱨᱩᱢ ᱠᱟᱛᱮ, ᱱᱩᱠᱩ ᱠᱚ ᱥᱟᱛᱮ ᱞᱤᱭᱟᱡᱚᱜ ᱠᱟᱛᱮ, ᱩᱱᱠᱩ ᱥᱟᱛᱮ ᱥᱚᱢᱯᱚᱨᱠᱚ ᱫᱚᱦᱚ ᱠᱟᱛᱮ ᱱᱚᱣᱟ ᱢᱩᱵᱷᱢᱮᱱᱴ ᱨᱮ ᱡᱮᱢᱚᱱ ᱵᱚ ᱞᱟᱦᱟ ᱤᱫᱤ᱾ ᱟᱨ ᱦᱩᱭᱩᱜ ᱠᱟᱱᱟ, ᱵᱟᱨ ᱵᱟᱨ ᱢᱤᱫᱴᱮᱡ ᱠᱟᱛᱷᱟᱧ ᱢᱮᱱᱫᱟ, ᱚᱱᱟ ᱫᱚ ᱦᱩᱭᱩᱜ ᱠᱟᱱᱟ ᱡᱮ ᱯᱟᱹᱦᱤᱞ ᱫᱚ ᱦᱩᱭᱩᱜ ᱠᱟᱱᱟ ᱟᱵᱚᱣᱟᱜ ᱡᱩᱢᱤᱫ ᱛᱮ, ᱡᱟᱦᱟᱸᱭ ᱡᱟᱦᱟᱸᱴᱟᱜ ᱥᱚᱝᱜᱚᱴᱷᱚᱱ ᱨᱮᱱ ᱠᱟᱱ ᱜᱮᱠᱚ, ᱡᱟᱦᱟᱸᱭ ᱡᱟᱦᱟᱸᱴᱟᱜ ᱫᱷᱚᱨᱚᱢ ᱯᱟᱹᱛᱭᱟᱹᱣ ᱨᱮᱱ ᱠᱟᱱ ᱜᱮᱠᱚ, ᱢᱮᱱᱠᱷᱟᱱ ᱥᱟᱱᱛᱟᱲ ᱠᱟᱱᱟ ᱠᱚ, ᱟᱹᱫᱤᱵᱟᱹᱥᱤ ᱠᱟᱱᱟ ᱠᱚ, ᱱᱚᱣᱟ ᱜᱮ ᱯᱟᱹᱦᱤᱞ ᱠᱟᱛᱷᱟ ᱫᱚ᱾ ᱮᱠᱟᱞ, ᱮᱠᱟᱞ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱜᱚᱢᱠᱮ᱾ ᱟᱨ ᱵᱷᱟᱨᱚᱛ ᱫᱤᱥᱚᱢ ᱥᱮᱫ ᱠᱷᱚᱱᱟᱜ ᱥᱮ ᱛᱟᱢᱟᱢ ᱟᱹᱫᱤᱵᱟᱹᱥᱤ ᱥᱮᱫ ᱠᱷᱚᱱᱟᱜ ᱟᱞᱮ ᱟᱹᱰᱤ ᱟᱯᱮ ᱠᱚ ᱪᱮᱛᱟᱱ ᱨᱮ ᱪᱤᱱᱛᱟᱹ ᱨᱮ ᱢᱮᱱᱟᱜ ᱞᱮᱭᱟ᱾ ᱟᱯᱮ ᱡᱟᱛᱮ ᱵᱷᱟᱹᱞᱤ ᱚᱠᱚᱡ ᱛᱮ ᱛᱟᱦᱮᱱ ᱯᱮ, ᱱᱚᱣᱟ ᱨᱮᱱᱟᱜ ᱡᱟᱦᱟᱸ ᱠᱚ ᱠᱟᱹᱢᱤ ᱦᱚᱨᱟ ᱫᱚᱨᱠᱟᱨ ᱠᱟᱱᱟ, UNO ᱫᱷᱟᱹᱨᱤᱡ ᱱᱚᱰᱮ ᱠᱷᱚᱱᱟᱜ ᱢᱮᱞ ᱵᱷᱮᱡᱟ ᱦᱩᱭ ᱠᱟᱱᱟ, ᱱᱚᱰᱮᱱᱤᱡ ᱨᱟᱥᱴᱨᱚᱯᱚᱛᱤ ᱦᱚᱸ ᱢᱮᱞ ᱵᱷᱮᱡᱟ ᱦᱩᱭ ᱠᱟᱱᱟ ᱢᱤᱫᱴᱮᱱ ᱯᱟᱨᱴᱤᱠᱩᱞᱟᱨ ᱥᱚᱝᱜᱚᱴᱷᱚᱱ ᱟᱛᱮ᱾ ᱟᱨᱦᱚᱸ ᱡᱩᱫᱤ ᱚᱸᱰᱮᱱᱟᱜ ᱯᱚᱨᱤᱥᱛᱷᱤᱛᱤ ᱵᱟᱹᱲᱤᱡᱚᱜᱼᱟ, ᱛᱟᱦᱚᱞᱮ ᱟᱞᱮ ᱰᱟᱦᱟᱨ ᱨᱮ ᱯᱷᱮᱰᱚᱜ ᱛᱮᱞᱮ ᱵᱟᱫᱽᱫᱷᱚᱜᱼᱟ᱾ ᱡᱟᱦᱟᱸ ᱵᱟᱝᱞᱟᱫᱮᱥ ᱨᱮᱱᱟᱜ ᱱᱚᱰᱮ ᱵᱤᱫᱮᱥ ᱢᱚᱱᱛᱨᱚᱠ ᱢᱮᱱᱟᱜᱼᱟ, ᱱᱚᱣᱟ ᱠᱚᱞᱮ ᱜᱷᱮᱨᱟᱣᱟ᱾ ᱵᱟᱝᱞᱟᱫᱮᱥ ᱵᱷᱚᱵᱚᱱ ᱠᱚ ᱡᱟᱦᱟᱸ ᱠᱚ ᱢᱮᱱᱟᱜᱼᱟ, ᱱᱚᱣᱟ ᱠᱚ ᱜᱷᱮᱨᱟᱣ ᱨᱮᱱᱟᱜ ᱞᱮ ᱠᱩᱨᱩᱢᱩᱴᱩᱭᱟ᱾ ᱢᱮᱱᱠᱷᱟᱱ ᱱᱟᱯᱟᱭ ᱛᱮ ᱛᱟᱦᱮᱱ ᱛᱟᱵᱚᱱ ᱯᱮ ᱟᱨ ᱵᱷᱟᱹᱞᱤ ᱚᱠᱚᱡ ᱛᱮ ᱡᱩᱢᱤᱫ ᱠᱟᱛᱮ ᱛᱟᱦᱮᱱ ᱛᱟᱵᱚᱱ ᱯᱮ᱾ ᱟᱹᱰᱤ ᱥᱟᱨᱦᱟᱣ, ᱟᱹᱰᱤ ᱥᱟᱨᱦᱟᱣᱤᱧ ᱮᱢᱟ ᱯᱮ ᱠᱟᱱᱟ ᱟᱢ ᱦᱚᱛᱮᱛᱮ, ᱫᱟ ᱦᱩᱞ ᱱᱤᱭᱩᱡᱽ ᱦᱚᱛᱮᱛᱮ ᱟᱭᱢᱟ ᱥᱟᱨᱦᱟᱣᱤᱧ ᱵᱟᱰᱟᱭ ᱦᱚᱪᱚᱭᱮᱫ ᱠᱚᱣᱟ ᱤᱱᱰᱤᱭᱟ ᱨᱮᱱ ᱟᱵᱚ ᱥᱟᱱᱛᱟᱲ ᱥᱮ ᱟᱹᱫᱤᱵᱟᱹᱥᱤ ᱠᱚ ᱠᱚ ᱠᱩᱨᱩᱢᱩᱴᱩ ᱠᱟᱫᱟ ᱵᱟᱝᱞᱟᱫᱮᱥ ᱨᱮᱱ ᱥᱟᱱᱛᱟᱲ ᱥᱮ ᱮᱴᱟᱜ ᱟᱹᱫᱤᱵᱟᱹᱥᱤ ᱠᱚ ᱥᱮ ᱢᱟᱭᱱᱚᱨᱤᱴᱤ ᱜᱨᱩᱯ ᱠᱚ ᱡᱮᱢᱚᱱ ᱢᱚᱡᱽ ᱠᱚ ᱛᱟᱦᱮᱱ, ᱟᱠᱚᱣᱟᱜ ᱥᱤᱠᱩᱨᱤᱴᱤ ᱡᱟᱛᱮ ᱠᱚ ᱠᱚᱱᱯᱷᱟᱨᱢ ᱫᱟᱲᱮᱭᱟᱜ᱾ ᱟᱯᱮᱭᱟᱜ ᱱᱚᱜᱼᱚᱭ ᱜᱚᱲᱚ, ᱱᱚᱜᱼᱚᱭ ᱡᱮ ᱢᱤᱢᱤᱫ ᱡᱟᱭᱜᱟ ᱠᱚᱨᱮ ᱟᱯᱮ ᱯᱮ ᱟᱞᱮᱭᱟᱜ ᱠᱟᱛᱷᱟ ᱯᱮ ᱞᱟᱹᱭ ᱥᱚᱫᱚᱨ ᱠᱟᱜ, ᱚᱱᱟ ᱤᱭᱟᱹᱛᱮ ᱵᱟᱝᱞᱟᱫᱮᱥ ᱯᱟᱦᱴᱟ ᱠᱷᱚᱱ ᱟᱭᱢᱟ ᱟᱭᱢᱟ ᱢᱟᱱᱚᱛ ᱟᱨ ᱫᱩᱞᱟᱹᱲ ᱡᱚᱦᱟᱨ ᱞᱮ ᱵᱟᱲᱟᱭ ᱦᱚᱪᱚᱭᱮᱫ ᱯᱮᱭᱟ᱾ ᱱᱚᱣᱟ ᱫᱤᱥᱚᱢ ᱨᱮᱱ ᱚᱠᱚᱭ ᱠᱚ ᱥᱟᱱᱛᱟᱲ ᱥᱮ ᱟᱹᱫᱤᱵᱟᱹᱥᱤ, ᱟᱯᱮ ᱴᱷᱮᱱ ᱟᱥᱚᱞᱮ ᱟᱹᱰᱤ ᱟᱸᱴ ᱜᱨᱮᱴᱯᱷᱩᱞ ᱞᱮ ᱛᱟᱦᱮᱱ ᱠᱟᱱᱟ᱾ ᱡᱚᱛᱚ ᱠᱚ ᱟᱨᱦᱚᱸ ᱵᱟᱝᱞᱟᱫᱮᱥ ᱯᱟᱦᱴᱟ ᱠᱷᱚᱱ ᱟᱨ ᱤᱧ ᱯᱟᱦᱴᱟ ᱠᱷᱚᱱ ᱟᱭᱢᱟ ᱟᱭᱢᱟ ᱡᱚᱦᱟᱨᱤᱧ ᱪᱟᱞ ᱟᱯᱮ ᱠᱟᱱᱟ᱾ ᱡᱚᱦᱟᱨ ᱜᱮ᱾ ᱢᱟ ᱮᱱᱠᱷᱟᱱ ᱡᱚᱦᱟᱨ ᱜᱮ᱾